ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱛᱚ, ᱛᱮᱦᱮᱧᱟᱜ ᱡᱟᱦᱟᱸ ᱞᱟᱭᱤᱵᱷ ᱠᱞᱟᱥ ᱠᱟᱱᱟ, ᱚᱱᱟ ᱫᱚ ᱠᱤᱱᱛᱩ ᱫᱟᱜ ᱡᱟᱹᱲᱤ ᱠᱟᱨᱚᱱ ᱛᱮ ᱠᱟᱨᱮᱱᱴ ᱵᱟᱝ ᱛᱟᱦᱮᱸ ᱠᱟᱱᱟ, ᱚᱱᱟ ᱞᱟᱹᱜᱤᱫ ᱛᱮ ᱛᱚ ᱞᱟᱭᱤᱵᱷ ᱠᱞᱟᱥ ᱵᱟᱝ ᱦᱩᱭ ᱠᱟᱱᱟ᱾ ᱛᱚ, ᱚᱱᱟ ᱨᱮᱱᱟᱜ ᱡᱟᱦᱟᱸ, ᱱᱚᱣᱟ ᱫᱚ ᱠᱤᱱᱛᱩ ᱨᱮᱠᱚᱨᱰ ᱠᱞᱟᱥ ᱠᱟᱱᱟ, ᱦᱮᱸ ᱥᱮ᱾ ᱛᱚ, ᱡᱟᱦᱟᱸ ᱵᱚᱱ ᱧᱮᱞ ᱯᱟᱲᱦᱟᱜ ᱠᱟᱱ ᱛᱟᱦᱮᱸ ᱠᱟᱱᱟ ᱡᱮ ᱥᱚᱵᱷᱟᱣᱟᱜ ᱠᱩᱠᱢᱩ, ᱡᱟᱦᱟᱸ ᱜᱟᱢᱟᱢ, ᱚᱱᱟᱨᱮ ᱡᱟᱦᱟᱸ ᱫᱚᱵᱚᱱ ᱯᱟᱲᱦᱟᱣ ᱞᱮᱫ ᱛᱟᱦᱮᱸ ᱠᱟᱱᱟ ᱡᱮ ᱢᱚᱴᱟᱢᱩᱴᱤ ᱡᱟᱦᱟᱸ ᱱᱚᱰᱮ ᱵᱚᱱ ᱧᱮᱞ ᱮᱫᱟ ᱡᱮ 68, 67 ᱯᱟᱴᱟ ᱫᱷᱟᱹᱨᱤᱡ ᱵᱚᱱ ᱯᱟᱲᱦᱟᱣ ᱞᱮᱱ ᱛᱟᱦᱮᱸ ᱠᱟᱱᱟ ᱦᱚᱞᱟ, ᱦᱮᱸ ᱥᱮ, ᱞᱟᱭᱤᱵᱷ ᱠᱞᱟᱥ ᱨᱮ᱾ ᱛᱮᱦᱮᱧ ᱫᱚ ᱠᱤᱱᱛᱩ ᱚᱱᱟ 68 ᱯᱟᱴᱟ ᱠᱷᱚᱱᱟᱜ ᱯᱟᱲᱦᱟᱣ ᱵᱚᱱ ᱮᱛᱚᱦᱚᱵᱟ, ᱮᱵᱚᱝ ᱡᱟᱦᱟᱸ ᱞᱮᱠᱟ ᱜᱮ ᱞᱟᱭᱤᱵᱷ ᱠᱞᱟᱥ ᱨᱮ ᱚᱠᱟ ᱞᱮᱠᱟ ᱠᱞᱟᱥ ᱦᱩᱭᱩᱜ ᱠᱟᱱ ᱛᱟᱦᱮᱸ ᱠᱟᱱᱟ, ᱚᱱᱠᱟ ᱜᱮ ᱱᱚᱣᱟ ᱨᱮᱠᱚᱨᱰ ᱠᱞᱟᱥ ᱵᱷᱤᱰᱤᱭᱳ ᱛᱟᱞᱟ ᱛᱮᱜᱮ, ᱦᱮᱸ ᱥᱮ᱾ ᱛᱚ, ᱡᱟᱦᱟᱸ ᱫᱚ ᱱᱚᱰᱮ ᱵᱚᱱ ᱧᱮᱞ ᱠᱮᱫᱟ ᱡᱮ ᱵᱟᱝᱢᱟ ᱢᱤᱨᱩ ᱫᱚ ᱠᱤᱱᱛᱩ ᱡᱟᱦᱟᱸ ᱫᱚ ᱦᱟᱥᱯᱟᱛᱟᱞ ᱨᱮ ᱵᱷᱚᱨᱛᱤ ᱢᱮᱱᱟᱭ ᱠᱟᱫᱮᱭᱟ, ᱰᱮᱞᱤᱵᱷᱟᱨᱤ, ᱦᱮᱸ ᱥᱮ᱾ ᱛᱚ, ᱚᱱᱟ ᱞᱮᱠᱟᱛᱮ ᱡᱟᱦᱟᱸ ᱫᱚ ᱵᱷᱚᱨᱛᱤ ᱢᱮᱱᱟᱭ ᱠᱟᱫᱮᱭᱟ ᱥᱚᱵᱷᱟ, ᱮᱵᱚᱝ ᱟᱨ ᱱᱚᱰᱮ ᱡᱟᱦᱟᱸ ᱡᱚᱞᱮᱥᱚᱨ ᱛᱟᱹᱠᱤᱱ ᱫᱚ ᱠᱤᱱᱛᱩ ᱚᱲᱟᱜ ᱮ ᱠᱩᱞ ᱠᱮᱫ ᱠᱤᱱᱟ᱾ ᱡᱚᱞᱮᱥᱚᱨ ᱟᱨ ᱞᱟᱞᱩ ᱢᱮᱱᱫᱚ ᱟᱡ ᱜᱤᱫᱽᱨᱟᱹ ᱟᱛᱮᱫ ᱚᱲᱟᱜ ᱪᱟᱞᱟᱣ ᱮᱱᱟ, ᱠᱤᱱᱛᱩ ᱢᱤᱨᱩ ᱥᱟᱶ ᱛᱮᱫᱚ ᱱᱚᱰᱮ ᱥᱚᱵᱷᱟ ᱜᱮ ᱛᱟᱦᱮᱸᱭᱮᱱᱟᱭ᱾ ᱪᱟᱞᱟᱣ ᱞᱮᱱᱟ ᱠᱤᱱ ᱟᱛᱳ ᱨᱮᱭᱟᱜ ᱚᱱᱟ ᱦᱟᱥᱯᱟᱛᱟᱞ ᱛᱮ᱾ ᱦᱟᱥᱯᱟᱛᱟᱞ ᱨᱮᱱ ᱰᱟᱠᱛᱟᱨ ᱢᱤᱨᱩ ᱧᱮᱞ ᱵᱟᱲᱟ ᱠᱟᱛᱮ ᱢᱮᱱ ᱠᱮᱫᱟ, ᱵᱟᱝᱢᱟ ᱚᱠᱛᱚ ᱫᱚ ᱥᱮᱴᱮᱨ ᱟᱠᱟᱱ ᱜᱮᱭᱟ, ᱦᱮᱸ ᱥᱮ᱾ ᱡᱟᱦᱟᱸ ᱫᱚ ᱵᱷᱚᱨᱛᱤ ᱠᱟᱫᱮᱭᱟ, ᱵᱷᱚᱨᱛᱤ ᱠᱟᱭ ᱦᱩᱭᱩᱜᱼᱟ᱾ ᱢᱤᱨᱩ ᱵᱷᱚᱨᱛᱤᱭᱮᱱᱟᱭ, ᱥᱚᱵᱷᱟ ᱢᱤᱫ ᱧᱤᱫᱟᱹ ᱢᱤᱨᱩ ᱥᱟᱶ ᱦᱟᱥᱯᱟᱛᱟᱞ ᱨᱮ ᱛᱟᱦᱮᱸᱭᱮᱱᱟᱭ᱾ ᱪᱮᱫᱟᱜ ᱵᱟᱝᱢᱟ ᱚᱱᱟ ᱦᱟᱥᱯᱟᱛᱟᱞ ᱨᱮ ᱨᱩᱜᱤ ᱵᱷᱟᱜᱮ ᱴᱷᱤᱠ ᱵᱟᱠᱚ ᱧᱮᱞ ᱠᱚᱣᱟ᱾ ᱡᱟᱦᱟᱸ ᱫᱚ ᱢᱤᱫᱴᱟᱝ ᱩᱱ ᱚᱠᱛᱚ ᱦᱚᱸ ᱡᱟᱦᱟᱸ ᱢᱤᱫᱴᱟᱝ ᱛᱟᱦᱮᱸ ᱠᱟᱱᱟ ᱡᱮ ᱱᱚᱣᱟ ᱨᱮᱱᱟᱜ ᱥᱚᱢᱚᱥᱥᱟ, ᱱᱮᱛᱟᱨ ᱫᱚ ᱟᱨᱚ ᱚᱱᱟ ᱨᱮᱱᱟᱜ ᱥᱚᱢᱚᱥᱥᱟ ᱡᱟᱦᱟᱸ ᱫᱚ ᱵᱟᱹᱲᱛᱤ ᱠᱟᱱᱟ, ᱡᱟᱦᱟᱸ ᱫᱚᱵᱚᱱ ᱧᱮᱞᱮᱫ ᱠᱟᱱᱟ ᱡᱮ ᱚᱠᱟ ᱞᱮᱠᱟ ᱱᱟᱨᱥᱤᱝ ᱦᱳᱢ ᱥᱮ ᱦᱟᱥᱯᱟᱛᱟᱞ ᱠᱚᱨᱮ ᱱᱟᱨᱥ ᱥᱮ ᱰᱟᱠᱛᱟᱨ ᱠᱚᱣᱟᱜ ᱡᱟᱦᱟᱸ ᱞᱮᱠᱟ ᱵᱮᱵᱚᱦᱟᱨ ᱥᱮ ᱵᱤᱵᱷᱤᱱᱱᱚ ᱨᱚᱠᱚᱢ ᱪᱤᱠᱟᱹ ᱵᱚᱱ ᱧᱮᱞ ᱮᱫᱟ ᱡᱮ ᱟᱹᱰᱤ ᱟᱭᱢᱟ ᱞᱮᱠᱟᱱᱟᱜ ᱡᱟᱦᱟᱸ ᱮᱴᱠᱮᱴᱚᱬᱮ ᱥᱮ ᱰᱟᱠᱛᱟᱨ ᱱᱟᱨᱥ ᱠᱤᱱᱛᱩ ᱡᱟᱦᱟᱸ ᱠᱚ ᱞᱟᱹᱭᱮᱫ ᱫᱚ ᱵᱟᱝ ᱠᱚ ᱵᱷᱟᱞᱮᱭᱟ᱾ ᱱᱤᱛᱚᱜ ᱦᱚᱸ ᱠᱤᱱᱛᱩ ᱡᱟᱦᱟᱸ ᱫᱚ ᱚᱱᱟ ᱨᱮᱱᱟᱜ ᱢᱮᱱᱟᱜ ᱟᱠᱟᱫ ᱜᱮᱭᱟ, ᱠᱳᱱᱳ ᱯᱚᱨᱤᱵᱚᱨᱛᱚᱱ ᱵᱟᱝ ᱦᱩᱭ ᱟᱠᱟᱱᱟ, ᱡᱟᱦᱟᱸ ᱫᱚ ᱚᱱᱠᱟ ᱵᱷᱟᱵᱽᱛᱮ ᱡᱟᱦᱟᱸ ᱞᱮᱠᱟ ᱢᱤᱫᱴᱟᱝ ᱵᱟᱹᱲᱤᱡ ᱠᱟᱹᱢᱤ ᱠᱚ ᱦᱟᱥᱯᱟᱛᱟᱞ ᱨᱮ ᱦᱩᱭᱩᱜ ᱠᱟᱱᱟ, ᱦᱮᱸ ᱥᱮ᱾ ᱚᱱᱟ ᱵᱮᱜᱚᱨ ᱧᱩᱛ ᱧᱤᱫᱟᱹ ᱯᱚᱨᱥᱚ ᱚᱠᱛᱚ ᱵᱤᱪᱷᱱᱟᱹ ᱠᱷᱚᱱᱟᱜ ᱧᱩᱨ ᱫᱟᱲᱮᱭᱟᱜᱼᱟᱭ᱾ ᱢᱤᱨᱩ ᱚᱲᱟᱜ ᱥᱮᱱ ᱫᱚᱭ ᱢᱮᱛᱟᱫᱮ ᱛᱟᱦᱮᱸ ᱠᱟᱱᱟ, ᱢᱮᱱᱠᱷᱟᱱ ᱥᱚᱵᱷᱟ ᱡᱳᱨ ᱠᱟᱛᱮ ᱛᱟᱦᱮᱸᱭᱮᱱᱟᱭ᱾ ᱢᱤᱫ ᱧᱤᱫᱟᱹ ᱵᱤᱪᱷᱱᱟᱹ ᱨᱮ ᱢᱤᱫ ᱠᱚᱬ ᱨᱮ ᱫᱩᱲᱩᱵ ᱠᱟᱛᱮ ᱟᱸᱜᱟ ᱟᱠᱟᱫᱟᱭ᱾ ᱞᱟᱞᱩ ᱟᱨ ᱡᱚᱞᱮᱥᱚᱨ ᱚᱲᱟᱜ ᱠᱤᱱ ᱨᱩᱣᱟᱹᱲ ᱞᱮᱱᱟ᱾ ᱚᱲᱟᱜ ᱥᱮᱱᱚᱜ ᱚᱠᱛᱚ ᱞᱟᱞᱩ ᱟᱹᱰᱤ ᱛᱮᱫ ᱟᱹᱲᱤ ᱞᱮᱫ ᱛᱟᱦᱮᱸ ᱠᱟᱱᱟ᱾ ᱡᱚᱞᱮᱥᱚᱨ ᱡᱟᱦᱟᱸ ᱠᱟᱛᱮᱫ ᱵᱩᱞᱟᱹᱣ ᱠᱟᱛᱮᱫ ᱠᱤᱱᱛᱩ ᱞᱟᱞᱩ ᱫᱚᱭ ᱤᱫᱤ ᱠᱮᱫᱮᱭᱟ᱾ ᱢᱤᱨᱩ ᱢᱤᱫ ᱧᱤᱫᱟᱹᱭ ᱠᱚᱥᱴᱚ ᱟᱠᱟᱱᱟ᱾ ᱵᱷᱳᱨ ᱥᱮᱫ ᱞᱟᱡ ᱦᱟᱹᱥᱩ ᱡᱟᱹᱥᱛᱤᱭᱮᱱᱟ ᱢᱤᱨᱩᱣᱟᱜ᱾ ᱵᱚᱦᱚᱜ ᱪᱟᱯᱚ ᱠᱟᱛᱮ, ᱪᱟᱯᱚ ᱵᱟᱲᱟᱭᱮᱫ ᱛᱟᱦᱮᱸᱫ ᱢᱤᱨᱩ ᱥᱚᱵᱷᱟ ᱥᱮᱫ ᱠᱚᱭᱚᱜ ᱠᱟᱛᱮᱭ ᱢᱮᱱ ᱠᱮᱫᱟ, "ᱯᱷᱩᱞ, ᱟᱨᱦᱚᱸ ᱞᱟᱡ ᱦᱟᱹᱥᱩ ᱡᱟᱹᱥᱛᱤᱜ ᱠᱟᱱᱟ, ᱤᱧᱟᱹᱜ ᱵᱚᱦᱚᱜ ᱫᱟᱜ ᱡᱟᱹᱱᱤᱡ ᱞᱤᱸᱜᱤᱱ ᱠᱟᱱᱟ᱾" ᱡᱟᱹᱱᱤᱡ ᱚᱠᱛᱚ ᱥᱮᱴᱮᱨ ᱟᱠᱟᱱᱟ᱾ ᱛᱟᱨᱯᱚᱨᱮ ᱡᱟᱦᱟᱸ ᱫᱚ ᱱᱚᱰᱮ ᱵᱚᱱ ᱧᱮᱞ ᱮᱫᱟ ᱦᱟᱥᱯᱟᱛᱟᱞ ᱨᱮ ᱡᱮ ᱥᱚᱵᱷᱟ ᱵᱷᱟᱜᱮ ᱴᱷᱤᱠ ᱢᱤᱨᱩᱭ ᱥᱟᱵ ᱠᱮᱫᱮᱭᱟ᱾ ᱢᱤᱨᱩ ᱥᱚᱵᱷᱟᱣᱟᱜ ᱛᱤ ᱥᱟᱵ ᱠᱟᱛᱮ ᱟᱨᱚ ᱠᱚᱥᱴᱚ ᱥᱟᱞᱟᱜ ᱮ ᱨᱚᱲ ᱠᱮᱫᱟ, "ᱯᱷᱩᱞ, ᱡᱟᱹᱱᱤᱡ ᱟᱞᱟᱝ ᱫᱚ ᱞᱟᱦᱟ ᱡᱚᱱᱚᱢ ᱨᱮᱱ ᱢᱤᱫ ᱞᱟᱡ ᱵᱚᱭᱦᱟ ᱞᱟᱝ ᱛᱟᱦᱮᱸ ᱠᱟᱱᱟ᱾ ᱵᱟᱝᱠᱷᱟᱱ ᱪᱤᱠᱟᱹᱛᱮ ᱱᱩᱱᱟᱹᱜ ᱢᱚᱱᱮ ᱢᱮᱞ ᱦᱩᱭᱮᱱ ᱛᱟᱞᱟᱝᱟ, ᱢᱚᱱᱮ ᱦᱩᱭᱮᱱ ᱛᱟᱞᱟᱝᱟ? ᱟᱢ ᱤᱧ ᱞᱟᱹᱜᱤᱫ ᱡᱟᱦᱟᱸᱢ ᱠᱟᱹᱢᱤ ᱟᱠᱟᱫᱟ, ᱚᱱᱟ ᱨᱮᱭᱟᱜ ᱜᱚᱱᱚᱝ ᱫᱚ ᱛᱤᱥ ᱦᱚᱸ ᱵᱟᱞᱟᱝ ᱮᱢ ᱫᱟᱲᱮᱭᱟᱢᱟ᱾" ᱦᱮᱸᱥᱮ? ᱡᱮ ᱱᱚᱜᱼᱚᱭ ᱡᱮ ᱱᱚᱝᱠᱟᱱᱟᱜ ᱚᱵᱚᱥᱛᱷᱟ ᱨᱮ ᱡᱟᱦᱟᱸ ᱫᱚ ᱥᱚᱵᱷᱟ ᱢᱤᱨᱩ ᱟᱨ ᱡᱚᱞᱮᱥᱚᱨ ᱛᱟᱹᱠᱤᱱᱟᱜ ᱜᱷᱟᱨᱚᱸᱡᱽ ᱨᱮ ᱛᱟᱦᱮᱸ ᱠᱟᱛᱮᱫ ᱩᱱᱤᱭᱟᱜ ᱡᱟᱦᱟᱸ ᱥᱟᱱᱟᱢ ᱠᱟᱹᱢᱤ ᱨᱮᱜᱮ ᱠᱤᱱᱛᱩ ᱩᱱᱠᱤᱱᱮ ᱜᱚᱲᱚ ᱟᱠᱟᱫ ᱠᱤᱱᱟ᱾ ᱥᱚᱵᱷᱟᱭ ᱢᱮᱱᱟ, "ᱯᱷᱩᱞ, ᱱᱚᱝᱠᱟᱱ ᱠᱟᱛᱷᱟ ᱫᱚ ᱟᱞᱚᱢ ᱢᱮᱱᱟ, ᱤᱧᱟᱹᱜ ᱵᱤᱯᱚᱫ ᱨᱮ ᱟᱢ ᱴᱷᱟᱶ ᱵᱟᱢ ᱤᱢᱟᱹᱧ ᱠᱷᱟᱱ ᱚᱠᱟᱨᱮᱧ ᱟᱹᱛᱩ ᱥᱮᱱ ᱠᱚᱜᱼᱟ? ᱚᱠᱚᱭ ᱵᱟᱰᱟᱭ, ᱟᱢᱟᱜ ᱱᱚᱣᱟ ᱦᱚᱸᱛᱚ ᱛᱤᱥ ᱦᱚᱸ ᱵᱟᱹᱧ ᱦᱟᱞᱟ ᱫᱟᱲᱮᱭᱟᱜᱼᱟ᱾" ᱢᱤᱨᱩᱭ ᱢᱮᱱᱟ, "ᱯᱷᱩᱞ, ᱚᱱᱟ ᱠᱟᱛᱷᱟ ᱫᱚ ᱟᱞᱚᱢ ᱢᱮᱱᱟ᱾" ᱢᱤᱫ ᱜᱷᱟᱹᱲᱤᱡ ᱛᱷᱤᱨ ᱛᱟᱦᱮᱸ ᱛᱟᱭᱚᱢ ᱟᱨᱦᱚᱸᱭ ᱢᱮᱱᱟ, "ᱯᱷᱩᱞ, ᱱᱚᱝᱠᱟᱱ ᱚᱠᱛᱚ ᱦᱚᱲᱟᱜ ᱟᱹᱰᱤ ᱞᱮᱠᱟᱱ ᱜᱷᱚᱴᱚᱱᱟ ᱜᱷᱚᱴᱟᱜ ᱜᱮᱭᱟ᱾ ᱤᱧᱟᱹᱜ ᱡᱩᱫᱤ ᱡᱟᱦᱟᱱᱟᱜ ᱜᱷᱚᱴᱟᱣ ᱞᱮᱱᱠᱷᱟᱱ?" ᱥᱚᱵᱷᱟ ᱞᱚᱜᱚᱱ ᱛᱤ ᱥᱟᱵ ᱠᱟᱛᱮ ᱢᱤᱨᱩᱣᱟᱜ ᱢᱚᱪᱟᱭ ᱵᱮᱫᱟ, ᱢᱮᱱᱟ, "ᱱᱚᱝᱠᱟᱱ ᱵᱟᱹᱲᱤᱡ ᱵᱷᱟᱵᱽᱱᱟ ᱫᱚ ᱮᱠᱟᱞ ᱟᱞᱚᱢ ᱵᱷᱟᱵᱽᱱᱟᱜᱼᱟ, ᱱᱚᱝᱠᱟ ᱠᱟᱛᱷᱟ ᱵᱟᱠᱚ ᱢᱮᱱᱟ᱾ ᱚᱱᱟ ᱵᱮᱜᱚᱨ ᱟᱢ ᱛᱚ ᱯᱳᱭᱞᱳ ᱫᱷᱟᱣ ᱫᱚ ᱵᱟᱢ ᱮᱸᱜᱟᱛᱚᱜ ᱠᱟᱱᱟ, ᱦᱮᱸ ᱥᱮ? ᱵᱚᱛᱚᱨ ᱨᱮᱭᱟᱜ ᱪᱮᱫ ᱦᱚᱸ ᱵᱟᱹᱱᱩᱜ ᱟᱠᱟᱫᱟ᱾ ᱱᱤᱝᱠᱟᱹᱱ ᱚᱠᱛᱚ ᱟᱹᱰᱤ ᱞᱮᱠᱟᱱ ᱵᱷᱟᱵᱽᱱᱟ ᱦᱤᱡᱩᱜ ᱜᱮᱭᱟ᱾" ᱢᱤᱨᱩᱣᱟᱜ ᱦᱟᱹᱥᱩ ᱡᱟᱹᱥᱛᱤ ᱤᱫᱤᱭᱮᱱᱟ, ᱟᱪᱷᱟᱲ ᱠᱟᱪᱷᱟᱲᱮᱫ ᱠᱟᱱᱟᱭ᱾ ᱦᱟᱱᱛᱮ ᱱᱟᱛᱮ ᱵᱚᱦᱚᱜ ᱞᱟᱲᱟᱣ ᱠᱟᱛᱮᱭ ᱢᱮᱱᱟ, "ᱰᱟᱠᱛᱟᱨ ᱟᱨ ᱵᱟᱝᱠᱷᱟᱱ ᱱᱟᱨᱥ ᱡᱟᱦᱟᱸᱭ ᱜᱮ ᱦᱚᱦᱚ ᱟᱠᱚ ᱢᱮ᱾" ᱢᱤᱨᱩ ᱟᱫᱚ ᱵᱮᱥᱤ ᱠᱟᱭ ᱵᱟᱭ ᱨᱚᱲ ᱫᱟᱲᱮᱭᱟᱫᱟ᱾ ᱡᱳᱨ ᱡᱳᱨ ᱛᱮ ᱟᱪᱷᱟᱲ ᱠᱟᱪᱷᱟᱲ ᱠᱟᱛᱮ ᱡᱳᱨ ᱛᱮ ᱠᱤᱠᱤᱭᱟᱹᱣ ᱮᱱᱟᱭ ᱞᱮᱠᱟᱭ ᱜᱳᱞ ᱠᱮᱫᱟᱭ, "ᱟᱭᱳ ᱜᱚ!" ᱢᱤᱨᱩᱣᱟᱜ ᱟᱲᱟᱝ ᱟᱸᱡᱚᱢ ᱠᱟᱛᱮ ᱢᱤᱫᱴᱟᱝ ᱱᱟᱨᱥ ᱫᱚ ᱪᱤᱠᱟᱹ ᱫᱟᱹᱲ ᱦᱮᱡ ᱮᱱᱟᱭ᱾ ᱥᱚᱵᱷᱟ ᱟᱨ ᱩᱱᱤ ᱱᱟᱨᱥ ᱵᱷᱟᱜᱮ ᱥᱟᱺᱦᱤᱡ ᱢᱤᱨᱩ ᱠᱤᱱ ᱥᱟᱵ ᱠᱮᱫᱮᱭᱟ᱾ ᱢᱤᱨᱩᱣᱟᱜ ᱟᱪᱷᱟᱲ ᱠᱟᱪᱷᱟᱲ ᱧᱮᱞ ᱠᱟᱛᱮ ᱥᱚᱵᱷᱟᱣᱟᱜ ᱦᱚᱸ ᱢᱮᱫ ᱫᱟᱜ ᱥᱮᱴᱮᱨᱮᱱᱟ᱾ ᱢᱤᱨᱩ ᱢᱤᱫ ᱫᱷᱟᱣ ᱪᱤᱠᱟᱹ ᱡᱮ ᱟᱭᱳ ᱜᱚ ᱢᱮᱱ ᱠᱟᱛᱮ ᱟᱸᱜᱮᱱᱟᱭ᱾ ᱜᱤᱫᱽᱨᱟᱹᱣᱟᱜ ᱟᱲᱟᱝ ᱟᱸᱡᱚᱢᱮᱱᱟ᱾ ᱱᱟᱨᱥ ᱢᱤᱨᱩ ᱟᱲᱟᱝ ᱢᱟᱲᱟᱝ ᱟᱲᱟᱜ ᱠᱟᱛᱮ ᱜᱤᱫᱽᱨᱟᱹᱭ ᱥᱟᱵ ᱠᱮᱫᱮᱭᱟ᱾ ᱱᱚᱛᱮ ᱱᱟᱨᱥ ᱢᱤᱫᱴᱟᱝ ᱰᱟᱠᱛᱟᱨᱮ ᱦᱚᱦᱚ ᱥᱮᱱ ᱮᱱᱟᱭ᱾ ᱰᱟᱠᱛᱟᱨ ᱦᱮᱡ ᱠᱟᱛᱮ ᱜᱤᱫᱽᱨᱟᱹᱣᱟᱜ ᱱᱟᱹᱨ ᱮ ᱜᱮᱫ ᱠᱮᱫᱟ᱾ ᱛᱟᱨᱟ ᱜᱷᱚᱱᱴᱟ ᱛᱟᱭᱚᱢ ᱢᱤᱨᱩᱣᱟᱜ ᱜᱮᱭᱟᱱ ᱦᱮᱡ ᱥᱟᱶ ᱥᱟᱶᱛᱮ ᱯᱳᱭᱞᱳᱭ ᱠᱚᱭᱚᱜ ᱞᱮᱫᱟ ᱵᱟᱞᱮ ᱜᱤᱫᱽᱨᱟᱹ ᱥᱮᱫ, ᱚᱱᱟ ᱛᱟᱭᱚᱢ ᱥᱳᱵᱷᱟ ᱥᱮᱫ ᱢᱩᱞᱩᱡ ᱢᱟᱪᱷᱟ ᱞᱟᱸᱫᱟ ᱠᱟᱛᱮᱫ ᱢᱤᱨᱩ ᱥᱳᱵᱷᱟᱭ ᱠᱩᱞᱤ ᱞᱮᱫᱮᱭᱟ ᱡᱮ ᱵᱷᱩᱞᱟᱹ ᱥᱮ ᱵᱷᱩᱞᱤ᱾ ᱦᱮᱸᱥᱮ, ᱢᱤᱨᱩᱣᱟᱜ ᱠᱟᱛᱷᱟ ᱟᱸᱡᱚᱢ ᱠᱟᱛᱮᱫ ᱥᱳᱵᱷᱟᱭ ᱞᱟᱸᱫᱟ ᱥᱟᱱᱟ ᱠᱮᱫᱮᱭᱟ᱾ ᱞᱟᱸᱫᱟ ᱠᱟᱛᱮ ᱢᱮᱱᱟ, ᱢᱟᱹᱭ, ᱵᱩᱜᱤ ᱜᱮ ᱦᱩᱭ ᱟᱠᱟᱱᱟ ᱢᱤᱨᱩ, ᱵᱷᱟᱜᱮ ᱦᱩᱭ ᱟᱠᱟᱱᱟ᱾ ᱤᱧ ᱦᱚᱸ ᱚᱱᱠᱟ ᱜᱤᱧ ᱟᱸᱥ ᱞᱮᱱ ᱛᱟᱦᱮᱸ ᱠᱟᱱᱟ᱾ ᱵᱟᱱᱟ ᱦᱚᱲ ᱜᱮᱠᱤᱱ ᱛᱷᱤᱨ ᱮᱱᱟ᱾ ᱡᱚᱞᱮᱥᱥᱚᱨ ᱟᱨ ᱞᱟᱞᱩ ᱢᱤᱫ ᱜᱷᱟᱹᱲᱤᱡ ᱛᱟᱭᱚᱢ ᱠᱤᱱ ᱥᱮᱴᱮᱨ ᱮᱱᱟ᱾ ᱦᱮᱸᱥᱮ, ᱡᱚᱞᱮᱥᱥᱚᱨ ᱢᱤᱨᱩ ᱥᱩᱨ ᱛᱮ ᱦᱮᱡ ᱮᱱᱛᱮ ᱜᱤᱫᱽᱨᱟᱹ ᱥᱮᱫ ᱠᱚᱭᱚᱜ ᱠᱟᱛᱮ ᱢᱤᱨᱩᱭ ᱠᱩᱞᱤ ᱠᱮᱫᱮᱭᱟ, ᱪᱮᱫ ᱞᱮᱠᱟ ᱢᱮᱱᱟᱢᱟ ᱢᱤᱨᱩ? ᱵᱩᱜᱤ ᱜᱮ ᱢᱟᱹᱭ ᱦᱩᱭ ᱟᱠᱟᱱᱟ᱾ ᱡᱚᱞᱮᱥᱥᱚᱨ ᱟᱸᱡᱚᱢ ᱠᱟᱛᱮ ᱢᱩᱞᱩᱡ ᱢᱟᱪᱷᱟ ᱞᱟᱸᱫᱟ ᱠᱮᱫᱟᱭ᱾ ᱥᱳᱵᱷᱟ ᱥᱮᱫ ᱠᱚᱭᱚᱜ ᱠᱟᱛᱮ ᱢᱮᱱᱟ, ᱥᱟᱱᱟᱢ ᱵᱩᱜᱤ ᱵᱩᱜᱤ ᱛᱮᱜᱮ᱾ ᱥᱳᱵᱷᱟ ᱵᱚᱦᱚᱜ ᱫᱚᱞᱮ ᱠᱟᱛᱮᱭ ᱢᱮᱱᱟ, ᱦᱟᱭ ᱢᱤᱨᱩ᱾ ᱥᱳᱵᱷᱟᱭ ᱢᱮᱛᱟ ᱫᱮᱭᱟ, ᱫᱳ ᱯᱷᱩᱞ, ᱟᱢ ᱫᱚ ᱚᱲᱟᱜ ᱥᱮᱱᱚᱜ ᱢᱮ, ᱢᱤᱫ ᱧᱤᱫᱟᱹ ᱵᱟᱢ ᱡᱟᱹᱯᱤᱫ ᱟᱠᱟᱫᱟ, ᱛᱩᱯᱩ ᱠᱟᱛᱮ ᱫᱟᱠᱟ ᱡᱚᱢ ᱵᱟᱲᱟ ᱠᱟᱛᱮ ᱡᱤᱨᱟᱹᱜ ᱢᱮ ᱫᱳ᱾ ᱡᱚᱞᱮᱥᱥᱚᱨᱮ ᱢᱮᱱᱟ, ᱦᱳᱭ ᱪᱚᱞᱚ, ᱟᱢ ᱫᱚ ᱚᱲᱟᱜ ᱥᱮᱱᱚᱜ ᱢᱮ᱾ ᱥᱳᱵᱷᱟ ᱥᱩᱨ ᱨᱮ ᱞᱟᱞᱩᱭ ᱛᱤᱸᱜᱩ ᱞᱮᱱᱟ᱾ ᱞᱟᱞᱩᱭ ᱢᱮᱛᱟ ᱫᱮᱭᱟ, ᱵᱩᱰᱤ ᱦᱮᱡ ᱟᱠᱟᱱᱟ, ᱚᱲᱟᱜ ᱥᱮᱱ ᱠᱟᱛᱮ ᱦᱟᱸᱜ ᱛᱩᱨ ᱵᱟᱪᱷᱟ ᱫᱟᱠᱟᱭ ᱨᱮᱡ ᱢᱮᱭᱟ᱾ ᱦᱮᱸᱥᱮ? ᱞᱟᱞᱩᱭ ᱢᱮᱱᱟ, ᱵᱟᱝ, ᱤᱧ ᱫᱚ ᱵᱟᱹᱧ ᱨᱮᱡᱤᱧᱟᱭ᱾ ᱞᱟᱞᱩ ᱵᱟᱞᱮ ᱜᱤᱫᱽᱨᱟᱹ ᱥᱮᱫ ᱠᱚᱭᱚᱜ ᱠᱮᱫᱟᱭ᱾ ᱥᱳᱵᱷᱟᱭ ᱢᱮᱱᱟ, ᱵᱟᱝ ᱵᱟᱝ ᱦᱟᱸᱜ ᱧᱮᱞᱟᱢ ᱪᱮᱫ ᱞᱮᱠᱟ ᱫᱟᱠᱟᱭ ᱨᱮᱡ ᱢᱮᱭᱟ, ᱦᱮᱡ ᱫᱟᱲᱮᱭᱟᱜ ᱟᱢ ᱥᱮ? ᱦᱮᱸ, ᱞᱟᱞᱩ ᱵᱚᱦᱚᱜ ᱫᱚᱞᱮ ᱠᱟᱛᱮ ᱢᱮᱱᱟ, ᱦᱮᱸ᱾ ᱤᱱᱟᱹ ᱯᱚᱨᱮ ᱡᱟᱦᱟᱸ ᱫᱚ ᱪᱮᱫ ᱞᱮᱫᱟ ᱡᱚᱞᱮᱥᱥᱚᱨ, ᱞᱟᱞᱩ ᱟᱨ ᱥᱳᱵᱷᱟ ᱛᱟᱠᱚ ᱚᱲᱟᱜ ᱠᱚ ᱨᱩᱣᱟᱹᱲ ᱮᱱᱟ᱾ ᱨᱩᱣᱟᱹᱲ ᱠᱟᱛᱮ ᱥᱳᱵᱷᱟ ᱧᱮᱞᱮᱭᱟᱭ ᱡᱚᱞᱮᱥᱥᱚᱨ ᱵᱷᱳᱨ ᱛᱮ ᱵᱮᱨᱮᱫ ᱠᱟᱛᱮ ᱤᱥᱤᱱ ᱵᱟᱥᱟᱝ ᱟᱠᱟᱫᱟᱭ᱾ ᱟᱨ ᱚᱱᱟ ᱧᱮᱞᱛᱮ ᱥᱳᱵᱷᱟ ᱢᱮᱱᱟᱭ, ᱪᱮᱫ ᱡᱟᱹᱨᱩᱲ ᱛᱟᱦᱮᱸ ᱠᱟᱱᱟ ᱵᱷᱳᱨ ᱛᱮ ᱵᱮᱨᱮᱫ ᱠᱟᱛᱮ ᱤᱥᱤᱱ ᱵᱟᱥᱟᱝ ᱨᱮᱭᱟᱜ? ᱤᱧ ᱛᱚ ᱦᱮᱡ ᱠᱟᱛᱮᱧ ᱤᱥᱤᱱ ᱵᱟᱥᱟᱝ ᱫᱟᱲᱮ ᱠᱮᱭᱟ᱾ ᱡᱚᱞᱮᱥᱥᱚᱨᱮ ᱢᱮᱱᱟ, ᱪᱤᱠᱟᱹ ᱟᱠᱟᱱᱟ, ᱠᱚᱲᱟ ᱦᱚᱯᱚᱱ ᱵᱟᱠᱚ ᱤᱥᱤᱱ ᱵᱟᱥᱟᱝ ᱫᱟᱲᱮᱭᱟᱜᱼᱟ? ᱥᱳᱵᱷᱟ, ᱵᱟᱝ, ᱱᱚᱣᱟ ᱠᱟᱛᱷᱟ ᱫᱚ ᱵᱟᱹᱧ ᱢᱮᱢᱮᱱ ᱠᱟᱱᱟ᱾ ᱫᱚᱢᱮ ᱠᱤ ᱡᱟᱹᱨᱩᱲ ᱛᱟᱦᱮᱸ ᱠᱟᱱᱟ ᱩᱱᱟᱹᱜ ᱠᱚᱥᱴᱚ ᱨᱮᱭᱟᱜ? ᱦᱮᱸ ᱥᱮ, ᱡᱚᱞᱮᱥᱥᱚᱨᱮ ᱞᱟᱹᱭᱟ, ᱟᱢ ᱦᱚᱸᱛᱚ ᱫᱚᱢᱮᱢ ᱠᱚᱥᱴᱚᱜ ᱠᱟᱱᱟ, ᱟᱢᱟᱜ ᱠᱤ ᱠᱟᱹᱢᱤ ᱨᱮᱭᱟᱜ ᱠᱩᱲᱟᱹᱭ ᱮᱢ ᱛᱚ ᱵᱟᱝ ᱥᱚᱞᱦᱮᱭᱟ? ᱠᱟᱛᱷᱟ ᱠᱚ ᱢᱮᱱ ᱠᱟᱛᱮ ᱜᱮ ᱡᱚᱞᱮᱥᱥᱚᱨ ᱵᱟᱸᱫᱷ ᱥᱮᱫ ᱮ ᱥᱮᱱ ᱞᱮᱱᱟ᱾ ᱞᱟᱞᱩ ᱨᱟᱪᱟᱨᱮ ᱮᱥᱠᱟᱨ ᱜᱮ ᱵᱚᱞ ᱮ ᱠᱷᱮᱞᱳᱜ ᱠᱮᱫ ᱛᱟᱦᱮᱸ ᱠᱟᱱᱟ, ᱦᱮᱸ ᱥᱮ᱾ ᱡᱮ ᱥᱳᱵᱷᱟ ᱚᱲᱟᱜ ᱛᱮᱫᱚ ᱵᱟᱭ ᱵᱚᱞᱚ ᱟᱠᱟᱱᱟ, ᱢᱮᱱᱠᱷᱟᱱ ᱫᱟᱠᱟ ᱚᱲᱟᱜ ᱠᱟᱯᱟᱴ ᱡᱷᱤᱡ ᱠᱟᱜ ᱛᱟᱦᱮᱸ ᱠᱟᱛᱮ ᱫᱟᱠᱟ ᱴᱩᱠᱩᱡ ᱫᱚᱭ ᱧᱮᱞ ᱧᱟᱢ ᱞᱮᱫᱟ᱾ ᱥᱳᱵᱷᱟ ᱡᱚᱱᱚᱜ ᱥᱟᱵ ᱠᱟᱛᱮ ᱨᱟᱪᱟᱭ ᱡᱚᱜ ᱯᱷᱟᱨᱪᱟ ᱠᱮᱫᱟ᱾ ᱞᱟᱞᱩᱣᱟᱜ ᱛᱤ ᱥᱟᱵ ᱠᱮᱫᱼᱟ᱾ ᱪᱟᱞᱟᱣ ᱮᱱᱟ ᱠᱤᱱ ᱵᱟᱸᱫᱷ ᱥᱮᱫ᱾ ᱟᱹᱠᱤᱱ ᱪᱟᱞᱟᱜ ᱞᱟᱦᱟ ᱨᱮᱜᱮ ᱡᱚᱞᱮᱥᱥᱚᱨ ᱵᱟᱸᱫᱷ ᱠᱷᱚᱱᱟᱜ ᱛᱩᱯᱩ ᱯᱷᱟᱨᱪᱟ ᱠᱟᱛᱮᱭ ᱨᱩᱣᱟᱹᱲ ᱦᱮᱡ ᱞᱮᱱᱟ᱾ ᱯᱩᱠᱷᱨᱤ ᱨᱮ ᱵᱟᱱᱟ ᱦᱚᱲ ᱜᱮ ᱵᱷᱟᱜᱮ ᱴᱷᱤᱠ ᱠᱤᱱ ᱛᱩᱯᱩ ᱯᱷᱟᱨᱪᱟᱭᱮᱱᱟ᱾ ᱢᱤᱫ ᱧᱤᱫᱟᱹ ᱡᱟᱹᱯᱤᱫ ᱵᱟᱹᱱᱩᱜᱼᱟ, ᱦᱚᱲᱢᱚ ᱨᱮ ᱟᱹᱰᱤ ᱡᱳᱨ ᱟᱞᱟᱥᱟᱛᱟ ᱵᱩᱡᱷᱟᱹᱣᱮᱫ ᱠᱟᱱᱟ᱾ ᱦᱟᱥᱯᱟᱛᱟᱞ ᱠᱷᱚᱱ ᱦᱤᱡᱩᱜ ᱛᱮᱜᱮ ᱵᱟᱹᱥᱭᱟᱹᱢ ᱜᱚᱫ ᱞᱮᱱᱟ᱾ ᱵᱟᱸᱫᱷ ᱠᱷᱚᱱ ᱨᱩᱣᱟᱹᱲ ᱛᱟᱭᱚᱢ ᱯᱟᱞᱟᱴ ᱵᱟᱲᱟ ᱠᱟᱛᱮ ᱞᱟᱹᱞᱩ ᱟᱨ ᱡᱚᱞᱮᱥᱚᱨ ᱫᱟᱠᱟᱭ ᱞᱚᱣᱟᱫ ᱠᱤᱱᱟ᱾ ᱩᱱᱠᱤᱱ ᱫᱟᱠᱟ ᱡᱚᱢ ᱚᱠᱛᱚ ᱟᱡ ᱫᱚ ᱯᱤᱸᱰᱟᱹ ᱨᱮᱭᱟᱜ ᱢᱤᱫ ᱫᱷᱟᱨᱮ ᱨᱮ ᱫᱩᱲᱩᱵ ᱮᱱᱟ᱾ ᱡᱚᱞᱮᱥᱚᱨ ᱫᱟᱠᱟ ᱡᱚᱢ ᱚᱠᱛᱚ ᱡᱟᱹᱥᱛᱤ ᱫᱚ ᱵᱟᱭ ᱨᱚᱲ ᱵᱟᱲᱟ ᱞᱮᱫᱟ᱾ ᱡᱚᱞᱮᱥᱚᱨ ᱫᱟᱠᱟ ᱡᱚᱢ ᱡᱚᱢ ᱛᱮᱭ ᱢᱮᱱᱟ, "ᱩᱛᱩ ᱨᱮ ᱡᱟᱦᱟᱸ ᱵᱩᱞᱩᱝ ᱵᱮᱥᱤ ᱟᱠᱟᱱᱟ, ᱡᱟᱹᱱᱤᱡ ᱟᱢ ᱫᱚ ᱚᱦᱚᱢ ᱡᱚᱢ ᱠᱮᱭᱟ᱾ ᱢᱤᱫ ᱫᱤᱱ ᱤᱥᱤᱱ ᱵᱟᱥᱟᱝ ᱛᱮᱜᱮ ᱩᱛᱩ ᱱᱩᱱᱟᱹᱜ ᱤᱧ ᱠᱷᱟᱨᱟ ᱟᱠᱟᱫᱟ, ᱵᱟᱲᱟᱭ ᱞᱮᱠᱷᱟᱱ ᱯᱷᱩᱞᱮᱢ ᱦᱟᱸᱜ ᱫᱚᱢᱮᱭ ᱞᱟᱸᱫᱟ ᱟᱹᱧᱟ᱾" ᱥᱚᱵᱷᱟᱭ ᱢᱮᱱᱟ, "ᱫᱚᱢᱮ ᱠᱷᱟᱨᱟ ᱟᱠᱟᱱᱟ ᱠᱷᱟᱱ ᱩᱛᱩ ᱫᱚ ᱟᱞᱚᱵᱤᱱ ᱡᱚᱢᱟ, ᱛᱚᱣᱟ ᱥᱟᱶ ᱜᱮ ᱫᱟᱠᱟ ᱫᱚ ᱡᱚᱢ ᱵᱤᱱ", ᱦᱮᱸᱥᱮ᱾ ᱞᱟᱹᱞᱩ ᱥᱮᱫ ᱠᱚᱭᱚᱜ ᱠᱟᱛᱮ ᱥᱚᱵᱷᱟᱭ ᱨᱚᱲᱟ, "ᱮ ᱵᱟᱹᱵᱩ, ᱩᱛᱩ ᱪᱮᱫ ᱞᱮᱠᱟ ᱥᱤᱵᱤᱞ ᱢᱮᱭᱟ?" ᱞᱟᱹᱞᱩ ᱫᱚ, "ᱵᱟᱝ ᱥᱤᱵᱤᱞ ᱠᱟᱱᱟ ᱥᱚᱵᱷᱟ, ᱛᱚᱣᱟ ᱟᱛᱮ ᱡᱚᱢ᱾" ᱡᱚᱞᱮᱥᱚᱨ ᱞᱟᱸᱫᱟ ᱞᱟᱸᱫᱟᱭ ᱞᱟᱹᱭᱟ, "ᱮ ᱵᱮᱴᱟ, ᱟᱯᱩ ᱢᱟ ᱤᱥᱤᱱ ᱵᱟᱥᱟᱝ ᱡᱟᱦᱟᱸ ᱞᱮᱠᱟ ᱜᱮ ᱠᱚᱥᱴᱚ ᱠᱟᱛᱮ ᱡᱚᱢ ᱛᱟᱞᱟᱝ ᱢᱮ, ᱵᱟᱝᱠᱷᱟᱱ ᱟᱭᱳ ᱮᱜᱮᱨ ᱛᱮ ᱦᱟᱸᱜ ᱮ ᱟᱹᱫᱟᱹᱭ ᱵᱟᱭ ᱫᱚᱦᱚᱧᱟ᱾" ᱞᱟᱹᱞᱩ ᱞᱟᱹᱭᱟ, "ᱤᱧ ᱫᱚ ᱵᱟᱹᱧ ᱡᱚᱢᱟ, ᱫᱚᱢᱮ ᱡᱷᱟᱡᱟᱞ ᱠᱟᱱᱟ", ᱢᱮᱱ ᱠᱟᱛᱮ ᱩᱛᱩ ᱵᱟᱹᱴᱤ ᱴᱷᱮᱞᱟᱣ ᱥᱟᱦᱟ ᱜᱚᱫ ᱠᱮᱫᱟ᱾ ᱛᱚᱣᱟ ᱫᱩᱞ ᱠᱟᱛᱮ ᱡᱚᱢᱮ ᱮᱦᱚᱵ ᱮᱱᱟ᱾ ᱚᱱᱟ ᱧᱮᱞᱛᱮ ᱥᱚᱵᱷᱟ ᱢᱚᱪᱟ ᱵᱮᱫ ᱠᱟᱛᱮ ᱞᱟᱸᱫᱟ ᱠᱮᱫᱟ᱾ ᱡᱚᱞᱮᱥᱚᱨ ᱢᱮᱱᱟ, "ᱟᱢ ᱦᱚᱸ ᱟᱯᱩᱣᱟᱜ ᱵᱤᱨᱩᱫᱽ ᱨᱮᱢ ᱛᱤᱸᱜᱩᱱ ᱠᱟᱱᱟ, ᱱᱤᱝᱠᱟᱹᱱ ᱥᱟᱱᱟᱢᱟᱜ ᱜᱮ ᱤᱧ ᱵᱤᱨᱩᱫᱽ ᱨᱮᱯᱮ ᱥᱮᱱ ᱞᱮᱱᱠᱷᱟᱱ ᱮᱠᱞᱟ ᱩᱛᱟᱹᱨᱚᱜ ᱫᱩᱧ", ᱦᱮᱸᱥᱮ᱾ ᱛᱚ ᱥᱚᱵᱷᱟ ᱞᱟᱹᱭᱫᱟ, ᱡᱚᱞᱮᱥᱚᱨ ᱥᱮᱫ ᱠᱚᱭᱚᱜ ᱠᱮᱫᱟᱭ᱾ ᱡᱚᱞᱮᱥᱚᱨ ᱦᱚᱸ ᱚᱱᱟ ᱚᱠᱛᱚ ᱥᱚᱵᱷᱟ ᱥᱮᱫ ᱠᱚᱭᱚᱜ ᱞᱮᱫᱟᱭ᱾ ᱠᱚᱭᱚᱜ ᱯᱚᱭᱚᱜ ᱮᱱᱟ ᱠᱤᱱ᱾ ᱡᱚᱞᱮᱥᱚᱨ ᱥᱚᱵᱷᱟ ᱥᱮᱫ ᱠᱚᱭᱚᱜ ᱦᱟᱹᱯᱤ ᱨᱮᱜᱮ ᱛᱟᱦᱮᱸᱭᱮᱱᱟ᱾ ᱥᱚᱵᱷᱟ ᱞᱟᱡᱟᱣ ᱛᱮ ᱵᱚᱦᱚᱜ ᱛᱤᱨᱩᱵ ᱠᱮᱫᱟ᱾ ᱢᱤᱫ ᱜᱷᱟᱹᱲᱤᱡ ᱛᱟᱭᱚᱢ ᱥᱚᱵᱷᱟ ᱟᱨᱦᱚᱸ ᱡᱚᱞᱮᱥᱚᱨ ᱥᱮᱫ ᱮ ᱠᱚᱭᱚᱜ ᱠᱮᱫᱟ᱾ ᱩᱱ ᱦᱚᱸᱭ ᱧᱮᱞᱮᱭᱟ ᱡᱚᱞᱮᱥᱚᱨ ᱟᱡ ᱥᱮᱫ ᱜᱮᱭ ᱠᱚᱭᱚᱜ ᱟᱠᱟᱫᱼᱟ᱾ ᱥᱚᱵᱷᱟᱣᱟᱜ ᱦᱚᱲᱢᱚ ᱨᱩᱢᱩᱧ ᱜᱚᱫ ᱮᱱᱟ᱾ ᱱᱚᱝᱠᱟᱭ ᱠᱚᱭᱚᱜ ᱨᱮᱱᱟᱜ ᱢᱟᱱᱮ ᱫᱚ ᱵᱩᱡᱽ ᱜᱮᱭᱟ᱾ ᱫᱟᱜ ᱟᱹᱜᱩ ᱢᱮᱱᱛᱮ ᱥᱚᱵᱷᱟ ᱫᱟᱠᱟ ᱚᱲᱟᱜ ᱛᱮᱭ ᱵᱚᱞᱚᱭᱮᱱᱟ᱾ ᱫᱟᱠᱟ ᱚᱲᱟᱜ ᱨᱮ ᱟᱹᱰᱤ ᱜᱷᱟᱹᱲᱤᱡ ᱛᱤᱸᱜᱩᱭᱮᱱᱟᱭ᱾ ᱛᱤᱸᱜᱩᱭᱮᱱ ᱛᱮ ᱚᱲᱟᱜ ᱠᱷᱚᱱᱮ ᱩᱰᱩᱠ ᱵᱟᱝ ᱵᱩᱡᱷᱟᱹᱣ ᱞᱮᱫᱮᱭᱟ᱾ ᱚᱱᱟ ᱵᱮᱜᱚᱨ ᱛᱮᱦᱮᱧ ᱫᱚ ᱦᱚᱲᱢᱚ ᱪᱮᱫ ᱞᱮᱠᱟ ᱪᱚᱭ ᱵᱩᱡᱷᱟᱹᱣ ᱮᱫᱟ᱾ ᱫᱟᱠᱟ ᱡᱚᱢ ᱪᱟᱵᱟ ᱠᱟᱛᱮ ᱞᱟᱞᱩᱭ ᱦᱚᱦᱚᱣᱟᱭᱟ, "ᱯᱷᱩᱞ ᱟᱭᱳ ᱫᱚ ᱫᱟᱜ ᱮᱢᱟᱭ ᱢᱮ, ᱟᱹᱵᱩ ᱠᱚᱜ ᱟᱹᱧ᱾" ᱥᱚᱵᱷᱟ ᱞᱚᱴᱟ ᱨᱮ ᱫᱟᱜ ᱛᱟᱲᱠᱩᱡ ᱠᱟᱛᱮ ᱟᱹᱜᱩ ᱠᱮᱫᱟᱭ᱾ ᱵᱚᱦᱚᱜ ᱛᱤᱨᱩᱵ ᱠᱟᱛᱮ ᱡᱚᱞᱮᱥᱚᱨᱟᱜ ᱜᱤᱞᱟᱥ ᱨᱮ ᱥᱚᱵᱷᱟ ᱫᱟᱜ ᱮ ᱫᱩᱞ ᱠᱮᱫᱟ᱾ ᱞᱟᱞᱩᱭ ᱥᱟᱵ ᱨᱟᱠᱟᱵ ᱠᱮᱫᱮ ᱛᱮ ᱢᱚᱪᱟᱭ ᱟᱹᱨᱩᱵ ᱠᱮᱫ ᱛᱟᱭᱟ, ᱪᱮᱫ ᱦᱚᱸ ᱵᱟᱭ ᱨᱚᱲ ᱞᱮᱫᱟ᱾ ᱡᱚᱞᱮᱥᱚᱨ ᱟᱞᱚᱭ ᱵᱩᱡᱽ ᱫᱟᱲᱮᱭᱟᱜ ᱢᱟ, ᱚᱱᱟ ᱠᱚ ᱞᱮᱠᱟ ᱴᱮᱨᱟ ᱛᱮ ᱠᱚᱭᱚᱜ ᱠᱟᱛᱮ ᱡᱚᱞᱮᱥᱚᱨ ᱟᱜ ᱱᱤᱛᱚᱜᱟᱜ ᱢᱩᱴᱷᱟᱹᱱ ᱵᱩᱡᱷᱟᱹᱣ ᱨᱮᱭᱟᱜ ᱮ ᱨᱤᱠᱟᱹ ᱠᱮᱫᱟ᱾ ᱵᱩᱡᱷᱟᱹᱣ ᱠᱮᱫᱟᱭ ᱡᱚᱞᱮᱥᱚᱨ ᱢᱩᱞᱩᱡ ᱢᱩᱞᱩᱡ ᱞᱟᱸᱫᱟᱭᱮᱫᱟᱭ᱾ ᱢᱤᱫ ᱜᱷᱟᱹᱲᱤᱡ ᱛᱟᱭᱚᱢ ᱡᱚᱞᱮᱥᱚᱨ ᱟᱹᱨᱩᱵ ᱮᱱᱛᱮ ᱵᱚᱞᱚᱭᱮᱱᱟ ᱚᱲᱟᱜ ᱥᱮᱫ᱾ ᱞᱟᱞᱩ ᱦᱚᱸ ᱟᱡ ᱵᱟᱵᱟ ᱴᱷᱮᱱ ᱜᱮ ᱥᱮᱱ ᱮᱱᱟ᱾ ᱥᱚᱵᱷᱟ ᱫᱟᱠᱟ ᱚᱲᱟᱜ ᱛᱮᱭ ᱵᱚᱞᱚᱭᱮᱱᱟ᱾ ᱛᱷᱟᱹᱨᱤ ᱫᱟᱠᱟ ᱨᱮ ᱦᱚᱭ ᱞᱚᱣᱟᱱ ᱟᱨ ᱢᱮᱱᱠᱷᱟᱱ ᱫᱟᱠᱟ ᱡᱚᱢ ᱜᱮ ᱵᱟᱝ ᱥᱟᱱᱟᱭᱮ ᱠᱟᱱᱟ᱾ ᱛᱤ ᱡᱟᱸᱜᱟ ᱩᱫᱽᱜᱟᱹᱨᱚᱜ ᱠᱟᱱ ᱛᱟᱭᱟ, ᱛᱷᱟᱨ ᱛᱷᱟᱨᱟᱜ ᱠᱟᱱᱟᱭ᱾ ᱡᱟᱦᱟᱸ ᱞᱮᱠᱟ ᱨᱤᱪᱟᱹ ᱯᱷᱤᱪᱟᱹ ᱫᱟᱠᱟᱭ ᱡᱚᱢ ᱵᱟᱲᱟ ᱠᱮᱫᱟ᱾ ᱛᱷᱟᱹᱨᱤ ᱠᱚ ᱢᱤᱫ ᱫᱷᱟᱨᱮ ᱨᱮ ᱥᱟᱢᱴᱟᱣ ᱠᱟᱛᱮᱫ, ᱠᱩᱠᱟᱹᱨ ᱵᱟᱲᱟ ᱠᱟᱛᱮᱫ ᱟᱡ ᱡᱟᱦᱟᱸ ᱚᱲᱟᱜ ᱨᱮᱭ ᱜᱤᱛᱤᱡᱼᱟ, ᱚᱱᱟ ᱚᱲᱟᱜ ᱛᱮᱭ ᱵᱚᱞᱚᱭᱮᱱᱟ᱾ ᱚᱲᱟᱜ ᱠᱷᱚᱱ ᱞᱟᱞᱩᱭ ᱦᱚᱦᱚ ᱟᱫᱮᱭᱟ᱾ ᱞᱟᱞᱩ ᱱᱚᱣᱟ ᱚᱲᱟᱜ ᱛᱮ ᱦᱮᱡ ᱮᱱᱟᱭ᱾ ᱞᱟᱞᱩ ᱟᱨ ᱟᱡ ᱜᱤᱛᱤᱡ ᱮᱱᱟ ᱠᱤᱱ᱾ ᱢᱚᱱᱮ ᱢᱚᱱᱮᱭ ᱢᱮᱱ ᱠᱮᱫᱟ, ᱡᱚᱞᱮᱥᱚᱨ ᱦᱚᱸᱛᱚ ᱪᱮᱫ ᱦᱚᱸ ᱵᱟᱭ ᱢᱮᱱ ᱠᱟᱣᱫᱮᱭᱟ, ᱮᱱᱠᱷᱟᱱ ᱪᱮᱫᱟᱜ ᱦᱟᱱᱟ ᱱᱟᱣᱟ ᱵᱷᱟᱵᱽᱱᱟ ᱠᱟᱱᱟᱭ? ᱦᱮᱸᱥᱮ? ᱛᱚ ᱱᱚᱰᱮ ᱡᱟᱦᱟᱸ ᱫᱚ ᱥᱚᱵᱷᱟ ᱚᱱᱠᱟ ᱟᱨᱚᱭ ᱩᱭᱦᱟᱹᱨᱮ ᱮᱛᱚᱦᱚᱵᱮᱫ ᱠᱟᱱᱟ ᱞᱟᱞᱩ ᱥᱟᱶ᱾ ᱢᱤᱫᱴᱟᱝ ᱠᱟᱛᱷᱟ ᱦᱚᱸ ᱵᱟᱭ ᱨᱚᱲ ᱮᱫᱟ, ᱮᱥᱠᱟᱨ ᱢᱮᱱ ᱠᱮᱫᱟᱭ, "ᱢᱟ ᱵᱟᱹᱵᱩ, ᱡᱟᱹᱯᱤᱫ ᱢᱮ᱾" ᱞᱟᱞᱩ ᱡᱟᱹᱱᱤᱡ ᱪᱤᱠᱟᱹᱭᱮᱫᱟᱭ, ᱡᱟᱹᱯᱤᱫ ᱵᱩᱡᱷᱟᱹᱣ ᱞᱮᱫᱮ, ᱚᱱᱟᱛᱮ ᱞᱟᱞᱩ ᱫᱚᱭ ᱜᱤᱛᱤᱡ ᱥᱟᱶᱛᱮᱭ ᱡᱟᱹᱯᱤᱫ ᱠᱮᱫᱟ᱾ ᱥᱤᱧ ᱵᱮᱲᱟ ᱠᱟᱯᱟᱴ ᱫᱚᱭ ᱦᱩᱲᱠᱟᱹᱲ ᱜᱮᱭᱟ, ᱚᱱᱟᱛᱮ ᱥᱤᱧ ᱵᱷᱤᱲᱟᱹᱣ ᱜᱮ ᱛᱟᱦᱮᱸ ᱠᱟᱱᱟ᱾ ᱠᱟᱛ ᱫᱷᱟᱨᱮ ᱨᱮ ᱞᱟᱞᱩ ᱟᱨ ᱮᱴᱟᱜ ᱫᱷᱟᱨᱮ ᱨᱮ ᱟᱡ ᱜᱤᱛᱤᱡ ᱟᱠᱟᱱᱟ᱾ ᱦᱟᱱᱟ ᱱᱟᱣᱟ ᱠᱟᱛᱷᱟ ᱵᱷᱟᱵᱽᱱᱟ ᱵᱷᱟᱵᱽᱱᱟ ᱛᱮ ᱵᱩᱜᱤ ᱥᱟᱺᱦᱤᱡ ᱡᱟᱹᱯᱤᱫ ᱜᱮ ᱵᱟᱝ ᱦᱤᱡᱩᱜ ᱠᱟᱱ ᱛᱟᱭᱟ᱾ ᱵᱷᱟᱵᱽᱱᱟᱜ ᱠᱟᱱᱟᱭ, ᱱᱚᱣᱟ ᱡᱤᱭᱚᱱ ᱨᱮᱱᱟᱜ ᱜᱚᱱᱚᱝ ᱫᱚ ᱪᱮᱫ? ᱪᱮᱫ ᱤᱧ ᱧᱟᱢ ᱟᱠᱟᱫᱟ ᱱᱚᱣᱟ ᱡᱤᱭᱚᱱ ᱨᱮ? ᱠᱟᱛᱷᱟ ᱠᱚ ᱟᱭᱟᱜ ᱚᱱᱛᱚᱨ ᱜᱟᱹᱦᱤᱨ ᱨᱮ ᱜᱩᱨᱞᱟᱹᱣ ᱵᱟᱲᱟᱭᱮᱱᱟ᱾ ᱯᱷᱩᱞᱤᱭᱤᱧ ᱦᱮᱨᱮᱞ ᱪᱮᱫ ᱮ ᱵᱩᱡᱷᱟᱹᱣ ᱦᱚᱪᱚᱭᱮᱫᱟ? ᱡᱚᱞᱮᱥᱚᱨᱟᱜ ᱠᱟᱛᱷᱟ ᱵᱷᱟᱵᱽᱱᱟ ᱠᱟᱛᱮᱫ ᱟᱹᱲᱤᱥ ᱜᱮᱭ ᱵᱩᱡᱷᱟᱹᱣ ᱠᱮᱫᱟ᱾ ᱪᱮᱫᱟᱜ ᱱᱚᱝᱠᱟ ᱵᱷᱟᱵᱽᱱᱟᱜ ᱠᱟᱱᱟ? ᱵᱷᱟᱵᱽᱱᱟ ᱠᱟᱛᱮᱫ ᱪᱮᱫ ᱦᱚᱸ ᱵᱟᱭ ᱥᱚᱞᱦᱮ ᱫᱟᱲᱮᱭᱟᱜ ᱠᱟᱱᱟ᱾ ᱪᱮᱫ ᱮ ᱵᱷᱟᱵᱽᱱᱟᱜ ᱠᱟᱱᱟ, ᱚᱱᱟ ᱦᱚᱸᱭ ᱵᱟᱭ ᱵᱩᱡᱽ ᱫᱟᱲᱮᱭᱟᱜ ᱠᱟᱱᱟ᱾ ᱵᱮᱲᱟ ᱛᱤᱠᱤᱱ ᱠᱷᱚᱱ ᱛᱟᱨᱟᱥᱤᱧ ᱮᱱᱟ᱾ ᱦᱟᱱᱛᱮ ᱱᱟᱛᱮ ᱜᱚᱞᱴᱷᱟᱣ ᱵᱟᱲᱟ ᱠᱟᱛᱮ ᱡᱟᱹᱯᱤᱫ ᱨᱮᱭᱟᱜ ᱮ ᱵᱤᱠᱟᱹᱣ ᱠᱮᱫᱟ, ᱢᱮᱱᱠᱷᱟᱱ ᱡᱟᱹᱯᱤᱫ ᱵᱟᱝ ᱦᱤᱡᱩᱜ ᱠᱟᱱᱟ᱾ ᱞᱟᱞᱩᱭ ᱮᱵᱷᱮᱱ ᱮᱱᱟ, ᱫᱩᱲᱩᱵ ᱮᱱᱟᱭ᱾ ᱩᱱᱤ ᱥᱮᱱ ᱠᱚᱭᱚᱜ ᱠᱟᱛᱮ ᱥᱚᱵᱷᱟᱭ ᱠᱩᱞᱤ ᱠᱮᱫᱮᱭᱟ, "ᱟᱫᱚ ᱵᱟᱢ ᱡᱟᱹᱯᱤᱫᱟ?" ᱞᱟᱞᱩᱭ ᱢᱮᱱᱟ, "ᱵᱟᱝ, ᱵᱚᱞ ᱤᱧ ᱠᱷᱮᱞᱳᱜᱼᱟ᱾" ᱥᱚᱵᱷᱟᱭ ᱢᱮᱱᱟ, "ᱫᱩ ᱛᱚᱵᱮ ᱠᱷᱮᱞ ᱢᱮ, ᱚᱠᱟ ᱥᱮᱫ ᱦᱚᱸ ᱟᱞᱚᱢ ᱥᱮᱱᱚᱜᱼᱟ᱾" ᱦᱳᱭ ᱞᱟᱞᱩ, ᱵᱟᱝ, ᱚᱠᱟ ᱥᱮᱫ ᱦᱚᱸ ᱵᱟᱭ ᱥᱮᱱᱚᱜᱼᱟ᱾ ᱛᱚ ᱤᱱᱟᱹ ᱯᱚᱨᱮ ᱡᱟᱦᱟᱸ ᱫᱚ ᱪᱮᱫ ᱢᱤᱫᱴᱟᱝ, ᱡᱮ ᱞᱟᱞᱩ ᱫᱚ ᱠᱤᱱᱛᱩ ᱟᱫᱚ ᱠᱷᱮᱞ ᱢᱮᱱᱛᱮ ᱩᱰᱩᱝ ᱮᱱᱟᱭ ᱚᱲᱟᱜ ᱠᱷᱚᱱᱟᱜ, ᱦᱮᱸ ᱥᱮ᱾ ᱢᱮᱱ ᱠᱟᱛᱮ ᱞᱟᱞᱩ ᱵᱚᱞ ᱥᱟᱵ ᱠᱟᱛᱮ ᱚᱲᱟᱜ ᱠᱷᱚᱱᱮ ᱩᱰᱩᱠ ᱮᱱᱟ᱾ ᱞᱟᱞᱩ ᱨᱟᱪᱟᱨᱮ ᱮᱥᱠᱟᱨ ᱜᱮ ᱵᱚᱞ ᱮᱱᱮᱡ ᱮᱦᱚᱵ ᱮᱱᱟ᱾ ᱥᱳᱵᱷᱟᱭ ᱵᱷᱟᱵᱽᱱᱟᱜ ᱠᱟᱱᱟ, ᱯᱷᱩᱞᱤᱧ ᱦᱮᱨᱮᱞ ᱠᱤ ᱡᱟᱹᱯᱤᱫ ᱟᱠᱟᱫᱟᱭ, ᱚᱠᱚ ᱵᱟᱰᱟᱭ, ᱢᱚᱱᱮ ᱢᱚᱱᱮ ᱢᱮᱱ ᱠᱟᱛᱮ ᱥᱳᱵᱷᱟ ᱟᱨᱦᱚᱸ ᱟᱹᱪᱩᱨ ᱠᱟᱛᱮ ᱜᱤᱛᱤᱡ ᱮᱱᱟ᱾ ᱵᱩᱡᱷᱟᱹᱣ ᱮᱫᱟᱭ ᱟᱫᱚ ᱡᱟᱹᱯᱤᱫ ᱵᱟᱝ ᱦᱩᱭᱩᱜᱼᱟ, ᱢᱮᱱᱠᱷᱟᱱ ᱚᱱᱠᱟ ᱵᱷᱟᱹᱵᱤᱛ ᱜᱤᱛᱤᱡ ᱨᱮᱜᱮᱭ ᱛᱟᱦᱮᱸᱭᱮᱱᱟ᱾ ᱛᱤᱱ ᱜᱷᱟᱹᱲᱤᱡ ᱮ ᱜᱤᱛᱤᱡ ᱠᱚᱜᱼᱟ ᱟᱨ ᱵᱟᱭ ᱵᱟᱲᱟᱭᱟ᱾ ᱟᱪᱠᱟ ᱜᱮᱭ ᱟᱴᱠᱟᱨ ᱠᱮᱫᱟ ᱚᱠᱚᱭᱟᱜ ᱛᱤ ᱟᱭᱟᱜ ᱛᱤ ᱪᱮᱛᱟᱱ ᱨᱮ ᱫᱚᱦᱚ ᱢᱮᱱᱟᱜᱼᱟ᱾ ᱢᱚᱱᱮ ᱦᱩᱭᱮᱱ ᱛᱟᱭᱟ ᱞᱟᱞᱩ ᱜᱮ ᱠᱟᱱᱟᱭ ᱡᱟᱹᱱᱤᱡ, ᱠᱷᱮᱞ ᱠᱷᱮᱞ ᱛᱮᱭ ᱦᱮᱡ ᱟᱠᱟᱱᱟ᱾ ᱚᱱᱟᱛᱮ ᱢᱮᱫ ᱡᱟᱹᱯᱤᱫ ᱠᱟᱛᱮ ᱜᱮᱭ ᱢᱮᱱ ᱠᱮᱫᱟ, "ᱦᱮᱸ ᱵᱟᱹᱵᱩ, ᱠᱷᱮᱞ ᱵᱷᱟᱜᱟᱣ ᱮᱱᱟᱢ ᱜᱚᱫ ᱮᱱᱟᱢ?" ᱟᱨᱦᱚᱸ ᱮᱴᱟᱜ ᱥᱮᱫ ᱠᱷᱚᱱ ᱛᱮᱞᱟ ᱟᱸᱡᱚᱢ ᱠᱮᱫᱟᱭ, "ᱵᱟᱝ ᱦᱮᱡ ᱞᱮᱱᱟ᱾" ᱟᱨᱦᱚᱸᱭ ᱢᱮᱱᱟ, "ᱳ, ᱵᱚᱛᱚᱨ ᱦᱚᱪᱚᱧ ᱠᱟᱱᱟᱢ ᱵᱟᱝ?" ᱥᱳᱵᱷᱟ ᱪᱮᱫ ᱞᱮᱫᱟᱭ? ᱥᱳᱵᱷᱟ ᱱᱤᱛᱚᱜ ᱮᱱᱟ ᱵᱩᱡᱷᱟᱹᱣ ᱠᱮᱫᱟ ᱡᱟᱦᱟᱸ ᱛᱤ ᱟᱭᱟᱜ ᱛᱤ ᱪᱮᱛᱟᱱ ᱞᱟᱫᱮ ᱢᱮᱱᱟᱜᱼᱟ, ᱚᱱᱟ ᱫᱚ ᱜᱤᱫᱽᱨᱟᱹ ᱦᱚᱲᱟᱜ ᱫᱚ ᱵᱟᱝ ᱠᱟᱱᱟ᱾ ᱚᱱᱟ ᱛᱤ ᱫᱚ ᱠᱮᱴᱮᱡ ᱥᱟᱺᱦᱤᱡ ᱟᱭᱟᱜ ᱛᱤ ᱨᱮ ᱵᱟᱹᱭᱥᱟᱹᱣ ᱟᱠᱟᱱᱟ᱾ ᱚᱱᱟᱛᱮ ᱥᱳᱵᱷᱟ ᱟᱪᱠᱟ ᱜᱮ ᱟᱹᱪᱩᱨ ᱠᱟᱛᱮᱭ ᱠᱚᱭᱚᱜ ᱠᱮᱫᱟ᱾ ᱢᱤᱫᱴᱟᱝ ᱠᱩᱞᱟᱹᱭ ᱟᱪᱠᱟ ᱜᱮ ᱛᱟᱹᱨᱩᱵ ᱥᱟᱢᱟᱝ ᱨᱮ ᱯᱟᱲᱟᱣ ᱞᱮᱱᱠᱷᱟᱱ ᱡᱟᱦᱟᱸ ᱚᱵᱚᱥᱛᱷᱟ ᱦᱩᱭᱩᱜᱼᱟ, ᱥᱳᱵᱷᱟ ᱦᱚᱸ ᱱᱤᱛᱚᱜᱟᱜ ᱚᱵᱚᱥᱛᱷᱟ ᱚᱱᱠᱟ ᱜᱮ᱾ ᱥᱟᱦᱮᱫ ᱵᱚᱱᱫᱚᱜ ᱠᱟᱱ ᱞᱮᱠᱟᱭ ᱵᱩᱡᱷᱟᱹᱣ ᱠᱮᱫᱟ᱾ ᱥᱳᱵᱷᱟ ᱧᱮᱧᱮᱞᱟᱭ ᱡᱚᱞᱮᱥᱚᱨᱟᱜ ᱛᱤ ᱥᱟᱵ ᱟᱠᱟᱫᱟᱭ, ᱟᱭᱟᱜ ᱢᱚᱪᱟ ᱥᱩᱨ ᱛᱮᱭ ᱟᱹᱜᱩᱭᱮᱫᱟ᱾ ᱥᱳᱵᱷᱟ ᱨᱚᱲᱮᱫ ᱟᱫ ᱞᱮᱠᱟᱭ ᱵᱩᱡᱽ ᱮᱫᱟ, ᱢᱮᱱᱠᱷᱟᱱ ᱪᱮᱫ ᱢᱚᱱᱮ ᱠᱟᱛᱮ ᱪᱚᱝ ᱡᱚᱞᱮᱥᱚᱨ ᱴᱷᱮᱞᱟᱣ ᱥᱟᱦᱟ ᱠᱟᱛᱮᱭ ᱛᱤ ᱡᱷᱤᱠᱱᱟᱹᱣ ᱠᱟᱛᱮᱭ ᱪᱷᱟᱲᱟᱣ ᱠᱮᱫ ᱛᱟᱭᱟ᱾ ᱵᱤᱪᱷᱱᱟᱹ ᱨᱮᱭᱟᱜ ᱢᱤᱫ ᱫᱷᱟᱨᱮ ᱨᱮ ᱪᱟᱞᱟᱣ ᱮᱱᱟ᱾ ᱵᱚᱛᱚᱨ ᱛᱮ ᱟᱹᱰᱤ ᱡᱳᱨᱮ ᱛᱷᱟᱨ ᱛᱷᱟᱨᱟᱣ ᱮᱱᱟ᱾ ᱠᱚᱲᱟᱢ ᱫᱷᱟᱲᱟᱠ ᱫᱷᱟᱲᱟᱠ ᱮᱱ ᱠᱟᱱ ᱛᱟᱭᱟ᱾ ᱢᱮᱫ ᱡᱟᱹᱯᱤᱫ ᱠᱟᱛᱮ ᱢᱮᱱᱟ, "ᱯᱷᱩᱞᱤᱧ ᱥᱟᱦᱟᱜ ᱢᱮ᱾" ᱡᱚᱞᱮᱥᱚᱨ ᱞᱚᱜᱚᱱ ᱥᱩᱨ ᱛᱮᱭ ᱦᱮᱡ ᱮᱱᱟ᱾ ᱟᱨᱦᱚᱸᱭ ᱢᱮᱱᱟ, "ᱛᱮᱦᱮᱧ ᱤᱧᱟᱹᱜ ᱱᱚᱣᱟ ᱢᱚᱱᱮ ᱫᱚ ᱵᱟᱝ ᱟᱯᱱᱟᱨ ᱫᱟᱲᱮᱭᱟᱫᱟᱹᱧ, ᱟᱯᱱᱟᱨ ᱫᱟᱲᱮᱭᱟᱫᱟ᱾ ᱵᱟᱨᱥᱤᱧ ᱯᱮ ᱢᱟᱦᱟ ᱫᱷᱩᱨᱤᱭᱟᱹᱧ ᱤᱧᱟᱹᱜ ᱢᱚᱱᱮ ᱵᱤᱨᱩᱫᱽ ᱨᱤᱧ ᱞᱟᱹᱲᱦᱟᱹᱭ ᱟᱠᱟᱫᱟ, ᱢᱮᱱᱠᱷᱟᱱ ᱟᱫᱚ ᱵᱟᱹᱧ ᱫᱟᱲᱮᱭᱟᱜ ᱠᱟᱱᱟ᱾ ᱟᱞᱚᱢ ᱨᱩᱣᱟᱹᱲ ᱠᱟᱹᱧᱟ᱾ ᱟᱢ ᱪᱮᱛᱟᱱ ᱨᱮ ᱤᱧᱟᱹᱜ ᱛᱤᱱᱟᱹᱜ ᱫᱩᱞᱟᱹᱲ ᱥᱮᱴᱮᱨ ᱟᱠᱟᱱᱟ, ᱚᱱᱟ ᱫᱚ ᱵᱟᱹᱧ ᱵᱟᱰᱟᱭᱟ, ᱢᱮᱱᱠᱷᱟᱱ ᱡᱟᱦᱟᱸ ᱦᱚᱭ ᱵᱷᱟᱱᱰᱳ ᱨᱟᱠᱟᱵ ᱟᱠᱟᱱᱟ, ᱚᱱᱟ ᱫᱚ ᱞᱟᱹᱭ ᱠᱟᱛᱮᱫ ᱚᱦᱚᱧ ᱵᱩᱡᱷᱟᱹᱣ ᱠᱮᱢᱟ, ᱦᱮᱸᱥᱮ?" ᱢᱮᱱ ᱠᱟᱛᱮᱫ ᱜᱮ ᱟᱨᱦᱚᱸ ᱛᱤ ᱞᱟᱫᱮ ᱠᱮᱫᱟ᱾ ᱥᱳᱵᱷᱟᱣᱟᱜ ᱛᱤ ᱥᱟᱵ ᱛᱤᱭᱳᱜ ᱠᱮᱫᱟ, ᱥᱩᱨ ᱛᱮᱭ ᱚᱨ ᱥᱩᱨ ᱨᱮᱭᱟᱜ ᱮ ᱨᱤᱠᱟᱹ ᱠᱮᱫᱟ᱾ ᱛᱟᱨᱯᱚᱨᱮ ᱪᱮᱫ ᱞᱟᱹᱭᱫᱟᱭ ᱡᱮ ᱱᱚᱰᱮ ᱪᱮᱫ ᱧᱮᱞᱚᱜ ᱠᱟᱱᱟ ᱡᱮ ᱥᱳᱵᱷᱟ ᱨᱟᱜ ᱵᱟᱦᱟᱲᱮ ᱢᱮᱱᱟᱜ ᱯᱷᱩᱞᱤᱧ ᱯᱷᱩᱞᱤᱧ ᱛᱮᱦᱮᱧ ᱫᱚ ᱤᱠᱟᱹ ᱠᱟᱹᱧ ᱢᱮ ᱢᱮᱱ ᱠᱟᱛᱮ ᱛᱤ ᱪᱷᱟᱰᱟᱣ ᱨᱮᱭᱟᱜ ᱮ ᱨᱤᱠᱟᱹ ᱠᱮᱫᱟ, ᱢᱮᱱᱠᱷᱟᱱ ᱵᱟᱭ ᱫᱟᱲᱮᱭᱟᱫᱟ᱾ ᱪᱮᱫ ᱦᱩᱭᱩᱜᱼᱟ ᱚᱱᱟ ᱠᱚᱫᱚ ᱵᱟᱝ ᱢᱮᱱ ᱜᱟᱱᱚᱜ ᱠᱟᱱᱟ, ᱢᱮᱱᱠᱷᱟᱱ ᱱᱤᱭᱟᱹ ᱠᱚᱞᱚᱝᱠᱚ ᱠᱷᱚᱱ ᱞᱟᱞᱩ ᱜᱮ ᱥᱳᱵᱷᱟ ᱫᱚᱭ ᱵᱟᱧᱪᱟᱣ ᱠᱮᱫᱮᱭᱟ᱾ ᱞᱟᱞᱩ ᱦᱚᱦᱚ ᱦᱚᱦᱚ ᱛᱮᱭ ᱵᱚᱞᱚᱭᱮᱱᱟ᱾ ᱯᱷᱩᱞ ᱟᱭᱳ ᱫᱟᱜ ᱛᱮᱛᱟᱝ ᱟᱠᱟᱫᱤᱧᱟ᱾ ᱡᱚᱞᱮᱥᱥᱚᱨ ᱞᱚᱜᱚᱱ ᱥᱳᱵᱷᱟ ᱛᱤ ᱟᱲᱟᱜ ᱠᱮᱫᱟ, ᱥᱟᱺᱜᱤᱧ ᱧᱚᱜ ᱨᱮᱭ ᱛᱤᱸᱜᱩᱭᱮᱱᱟ᱾ ᱥᱳᱵᱷᱟ ᱵᱤᱪᱷᱱᱟᱹ ᱠᱷᱚᱱ ᱟᱬᱜᱚ ᱠᱟᱛᱮ ᱞᱟᱞᱩᱣᱟᱜ ᱛᱤ ᱥᱟᱵ ᱠᱟᱛᱮ ᱛᱷᱟᱨ ᱛᱷᱟᱨᱟᱣ ᱮᱱ ᱛᱮᱭ ᱢᱮᱱᱟ, "ᱪᱚᱞᱚ ᱵᱟᱵᱟ, ᱫᱟᱜ ᱞᱟᱝ ᱮᱢᱟᱢ ᱠᱟᱱᱟ, ᱪᱚᱞᱚ᱾" ᱢᱮᱱ ᱠᱟᱛᱮ ᱜᱮ ᱞᱟᱞᱩ ᱟᱛᱮ ᱚᱲᱟᱜ ᱠᱷᱚᱱ ᱩᱰᱩᱠ ᱮᱱᱟᱭ᱾ ᱫᱟᱠᱟ ᱚᱲᱟᱜ ᱮ ᱦᱮᱡ ᱠᱟᱛᱮ ᱞᱟᱞᱩ ᱫᱟᱜ ᱮ ᱮᱢᱟ ᱫᱮᱭᱟ, ᱦᱮᱸᱥᱮ᱾ ᱚᱠᱟ ᱦᱚᱸ ᱢᱤᱫ ᱜᱤᱞᱟᱥ ᱫᱟᱜ ᱧᱩ ᱠᱮᱫᱟ, ᱟᱹᱰᱤ ᱜᱮ ᱟᱴᱠᱟᱨ ᱠᱮᱫᱟ, ᱟᱹᱰᱤ ᱟᱹᱲᱤᱥ ᱜᱮ ᱟᱴᱠᱟᱨ ᱠᱮᱫᱟ᱾ ᱱᱚᱝᱠᱟ ᱢᱚᱫᱚᱱ ᱵᱮᱜᱚᱨ ᱚᱠᱚᱭ ᱦᱚᱸ ᱵᱟᱠᱚ ᱥᱟᱵ ᱵᱟᱲᱟ ᱟᱠᱟᱫᱮᱭᱟ᱾ ᱡᱚᱞᱮᱥᱚᱨᱟᱜ ᱡᱚᱴᱮᱫ ᱛᱮ ᱡᱮᱞᱮᱠᱟ ᱵᱚᱛᱚᱨᱮ ᱵᱩᱡᱽ ᱞᱮᱫᱟ, ᱚᱱᱟᱜᱮ ᱦᱚᱲᱢᱚ ᱦᱚᱸ ᱛᱷᱟᱨ ᱛᱷᱟᱨᱟᱣ ᱞᱮᱱ ᱛᱟᱭᱟ᱾ ᱞᱟᱞᱩ ᱫᱟᱜ ᱧᱩ ᱠᱟᱛᱮ ᱩᱰᱩᱠ ᱟᱠᱟᱱ ᱛᱟᱦᱮᱸᱫ᱾ ᱥᱳᱵᱷᱟ ᱞᱟᱞᱩᱣᱟᱜ ᱛᱤ ᱥᱟᱵ ᱠᱮᱫᱟ᱾ ᱞᱟᱞᱩ ᱴᱷᱮᱱ, ᱵᱩᱰᱤ ᱴᱷᱮᱱ ᱵᱟᱢ ᱥᱮᱱᱚᱜᱼᱟ? ᱞᱟᱞᱩᱭ ᱨᱚᱲ ᱨᱩᱣᱟᱹᱲ ᱠᱮᱫᱟ, ᱦᱮᱸ, ᱪᱟᱞᱟᱜ ᱟᱹᱧ᱾ ᱥᱳᱵᱷᱟᱭ ᱢᱮᱱᱟ, ᱮᱸᱰᱮᱠᱷᱟᱱ ᱟᱨ ᱠᱟᱹᱴᱤᱡ ᱜᱷᱟᱹᱲᱤᱡ ᱠᱷᱟᱱ ᱠᱷᱟᱹᱡᱟᱹᱲᱤ ᱡᱚᱢ ᱢᱮ, ᱵᱟᱠᱷᱟᱱ ᱨᱮᱸᱜᱮᱡ ᱢᱮᱭᱟ᱾ ᱞᱟᱞᱩᱭ ᱢᱮᱱᱟ, ᱫᱮᱱ ᱤᱢᱟᱹᱧ ᱢᱮ᱾ ᱥᱳᱵᱷᱟ ᱛᱷᱟᱹᱨᱤ ᱨᱮ ᱠᱷᱟᱹᱡᱟᱹᱲᱤ ᱮᱢᱟ ᱫᱮᱭᱟᱭ, ᱢᱮᱛᱟ ᱫᱮᱭᱟᱭ, ᱢᱟ ᱞᱚᱜᱚᱱ ᱦᱚᱫᱚᱜ ᱢᱮ, ᱵᱩᱰᱤ ᱡᱟᱹᱱᱤᱡ ᱟᱢ ᱞᱟᱹᱜᱤᱫ ᱮ ᱠᱚᱭᱚᱜ ᱟᱠᱟᱫᱟ᱾ ᱞᱟᱞᱩ ᱠᱷᱟᱹᱡᱟᱹᱲᱤ ᱡᱚᱢ ᱡᱚᱢ ᱛᱮᱭ ᱢᱮᱱᱟ, ᱵᱩᱰᱤ, ᱠᱷᱟᱹᱡᱟᱹᱲᱤᱧ ᱤᱫᱤᱭᱟᱭᱟ᱾ ᱥᱳᱵᱷᱟ ᱞᱟᱹᱭᱫᱟ, ᱦᱳᱭ ᱵᱟᱹᱵᱩ, ᱵᱩᱲᱤ ᱟᱨ ᱟᱢ ᱟᱭᱳ ᱠᱷᱟᱹᱡᱟᱹᱲᱤ ᱞᱟᱝ ᱤᱫᱤᱭᱟᱠᱤᱱᱟ᱾ ᱥᱳᱵᱷᱟ ᱞᱟᱞᱩ ᱯᱟᱥ ᱨᱮᱭ ᱫᱩᱲᱩᱵ ᱮᱱᱟ᱾ ᱚᱲᱟᱜ ᱯᱤᱸᱰᱟᱹ ᱨᱮ ᱥᱮᱫ ᱠᱚᱭ ᱠᱮᱫᱟ᱾ ᱧᱮᱞᱮᱭᱟ ᱡᱚᱞᱮᱥᱥᱚᱨ ᱱᱚᱣᱟᱴᱟᱜ ᱚᱲᱟᱜ ᱠᱷᱚᱱ ᱩᱰᱩᱠ ᱠᱟᱛᱮ ᱦᱟᱱᱟᱴᱟᱜ ᱚᱲᱟᱜ ᱛᱮᱭ ᱵᱚᱞᱚᱱ ᱠᱟᱱᱟ᱾ ᱞᱟᱞᱩ ᱠᱷᱟᱹᱡᱟᱹᱲᱤ ᱡᱚᱢ ᱠᱮᱫ ᱠᱷᱟᱱ ᱥᱳᱵᱷᱟ ᱢᱤᱨᱩ ᱞᱟᱹᱜᱤᱫ ᱠᱷᱟᱹᱡᱟᱹᱲᱤ ᱢᱤᱫᱴᱟᱝ ᱵᱟᱹᱴᱤ ᱨᱮᱭ ᱰᱷᱟᱞᱟᱣ ᱠᱮᱫ ᱛᱮ ᱚᱱᱟ ᱵᱟᱹᱴᱤ ᱥᱟᱞᱟᱜ ᱠᱷᱟᱹᱡᱟᱹᱲᱤ ᱜᱟᱢᱪᱷᱟ ᱨᱮ ᱜᱷᱮᱴ ᱠᱮᱫᱟᱭ᱾ ᱫᱟᱠᱟ ᱚᱲᱟᱜ ᱥᱮᱫ ᱥᱤᱧ ᱠᱮᱫ ᱛᱮ ᱟᱭᱟᱜ ᱚᱲᱟᱜ ᱛᱮ ᱦᱤᱡᱩᱜ ᱞᱟᱹᱜᱤᱫ ᱨᱟᱪᱟ ᱨᱮ ᱟᱬᱜᱚ ᱞᱟᱦᱟ ᱴᱮᱨᱟ ᱛᱮ ᱦᱟᱱᱟᱴᱟᱜ ᱚᱲᱟᱜ ᱥᱮᱫ ᱮ ᱠᱚᱭᱚᱜ ᱠᱮᱫᱟ᱾ ᱴᱮᱨᱟ ᱛᱮ ᱧᱮᱞᱮᱭᱟ ᱡᱚᱞᱮᱥᱥᱚᱨ ᱢᱟᱹᱪᱤ ᱨᱮ ᱫᱩᱲᱩᱵ ᱟᱠᱟᱱ ᱛᱮ ᱵᱤᱪᱷᱱᱟᱹ ᱨᱮᱭ ᱪᱤᱠᱟᱹᱭᱮᱫᱟ? ᱠᱩᱴᱵᱩᱨ ᱟᱠᱟᱱᱟ᱾ ᱥᱳᱵᱷᱟ ᱚᱲᱟᱜ ᱛᱮᱭ ᱵᱚᱞᱚᱭᱮᱱᱟ᱾ ᱥᱟᱹᱲᱤ ᱯᱟᱞᱴᱟᱣ ᱠᱟᱛᱮ ᱨᱚᱫ ᱱᱟᱹᱠᱤᱡ ᱮᱱᱟᱭ᱾ ᱞᱟᱞᱩ ᱯᱮᱱᱴ ᱡᱟᱢᱟ ᱦᱚᱨᱚᱜ ᱟᱫᱮ ᱛᱮ ᱥᱩᱱᱩᱢ ᱚᱡᱚᱜ ᱟᱛᱮ ᱱᱟᱹᱠᱤᱡ ᱠᱮᱫᱮᱭᱟ᱾ ᱡᱚᱞᱮᱥᱥᱚᱨ ᱥᱟᱶ ᱥᱮᱱᱚᱜ ᱨᱮᱭᱟᱜ ᱟᱸᱥ ᱫᱚ ᱵᱟᱹᱱᱩᱜ ᱟᱠᱟᱫ ᱛᱟᱭᱟ᱾ ᱚᱱᱟᱛᱮ ᱞᱟᱞᱩᱭ ᱢᱮᱛᱟ ᱫᱮᱭᱟ, ᱫᱩ ᱟᱢ ᱵᱟᱵᱟ ᱞᱟᱹᱭ ᱦᱚᱴᱚᱣᱟᱭ ᱢᱮ ᱡᱮ ᱟᱞᱟᱝ ᱫᱚᱞᱟᱝ ᱞᱟᱦᱟᱜ ᱠᱟᱱᱟ ᱢᱮᱱᱛᱮ᱾ ᱞᱟᱞᱩ ᱦᱟᱱᱟ ᱚᱲᱟᱜ ᱮ ᱪᱟᱞᱟᱣ ᱮᱱᱛᱮ ᱚᱱᱟ ᱠᱟᱛᱷᱟ ᱠᱚ ᱟᱡ ᱵᱟᱵᱟᱭ ᱢᱮᱱ ᱦᱚᱴᱚ ᱟᱫᱮᱭᱟ᱾ ᱥᱳᱵᱷᱟ ᱞᱟᱞᱩ ᱛᱤ ᱥᱟᱵ ᱠᱟᱛᱮ ᱞᱟᱦᱟᱭᱮᱱᱟᱭ᱾ ᱚᱲᱟᱜ ᱠᱷᱚᱱ ᱫᱚᱢᱮ ᱵᱟᱝ ᱥᱟᱺᱜᱤᱧᱟ ᱦᱟᱥᱯᱟᱛᱟᱞ᱾ ᱵᱟᱹᱭ ᱵᱟᱹᱭ ᱛᱮᱠᱤᱱ ᱛᱟᱲᱟᱢ ᱠᱮᱫᱟ᱾ ᱥᱳᱵᱷᱟ ᱛᱟᱲᱟᱢ ᱛᱟᱲᱟᱢ ᱛᱮ ᱞᱟᱞᱩᱭ ᱠᱩᱞᱤ ᱠᱮᱫᱮᱭᱟ, "ᱦᱮᱸ ᱵᱟᱹᱵᱩ, ᱡᱚᱛᱚ ᱠᱷᱚᱱ ᱚᱠᱚᱭᱮᱢ ᱵᱷᱟᱜᱮᱭᱟᱭᱟ?" ᱞᱟᱞᱩᱭ ᱞᱟᱹᱭᱟ, "ᱟᱢ ᱥᱳᱵᱷᱟ, ᱤᱧ ᱫᱚ ᱪᱮᱫᱟᱜ? ᱟᱢ ᱟᱭᱳ ᱵᱟᱵᱟ, ᱟᱢ ᱵᱟᱵᱟ ᱛᱟᱹᱠᱤᱱ ᱠᱤᱱ ᱛᱷᱚᱨ ᱫᱚᱢᱮ ᱠᱤᱱ ᱵᱷᱟᱜᱮᱭᱟᱢᱟ?" ᱞᱟᱞᱩᱭ ᱞᱟᱹᱭᱟ, "ᱦᱮᱸ, ᱩᱱᱠᱤᱱ ᱦᱚᱸᱧ ᱵᱷᱟᱜᱮᱭᱟᱠᱤᱱᱟ, ᱟᱨ ᱟᱢ ᱦᱚᱸ, ᱟᱢ ᱫᱚ ᱫᱚᱢᱮ ᱜᱤᱧ ᱠᱩᱥᱤᱭᱟᱢᱟ᱾" ᱥᱳᱵᱷᱟ ᱞᱟᱹᱭᱟ, "ᱫᱷᱩᱨ ᱵᱚᱠᱟ, ᱤᱧ ᱫᱚ ᱟᱯᱮᱨᱮᱱ ᱫᱚᱧ ᱚᱠᱚᱭ ᱠᱟᱱᱛᱮ ᱩᱱᱟᱹᱜ ᱫᱚᱢ ᱠᱩᱥᱤᱭᱟᱹᱧ ᱪᱮᱫᱟᱜ?" ᱠᱟᱛᱷᱟ ᱟᱸᱡᱚᱢ ᱜᱤᱭᱟᱹᱧ, ᱟᱢ ᱫᱚ ᱫᱚᱢᱮᱢ ᱵᱷᱟᱜᱮ ᱜᱮᱭᱟ᱾ ᱠᱟᱛᱷᱟ ᱠᱚ ᱢᱮᱱ ᱠᱟᱛᱮ ᱞᱟᱞᱩ ᱥᱳᱵᱷᱟ ᱥᱮᱫ ᱠᱚᱭᱚᱜ ᱠᱟᱛᱮ ᱢᱤᱫ ᱫᱷᱟᱣ ᱢᱩᱞᱩᱡ ᱢᱟᱪᱟᱭ ᱞᱟᱸᱫᱟ ᱠᱮᱫᱟ᱾ ᱥᱳᱵᱷᱟ ᱢᱤᱫ ᱜᱷᱟᱹᱲᱤᱡ ᱛᱷᱤᱨ ᱠᱟᱛᱮᱭ ᱢᱮᱱᱟ, "ᱵᱟᱹᱵᱩ, ᱡᱟᱦᱟᱸ ᱛᱤᱥ ᱡᱩᱫᱤ ᱞᱟᱝ ᱵᱟᱹᱜᱤ ᱦᱚᱴᱚ ᱟᱢᱟ ᱠᱷᱟᱱᱤᱧ ᱩᱭᱦᱟᱹᱨᱤᱧᱟᱢ, ᱵᱟᱢ ᱨᱟᱜᱟ ᱛᱚ?" ᱥᱳᱵᱷᱟ ᱞᱟᱹᱭᱟ, ᱠᱟᱛᱷᱟ ᱠᱚ ᱢᱮᱱ ᱠᱟᱛᱮ ᱵᱩᱡᱽ ᱛᱟᱭᱚᱢ ᱵᱩᱡᱷᱟᱹᱣ ᱠᱮᱫᱮᱭᱟ ᱡᱮ ᱟᱭᱟᱜ ᱨᱟᱦᱟ ᱦᱟᱢᱟᱞ ᱜᱮ ᱟᱴᱠᱟᱨᱚᱜ ᱠᱟᱱᱟ᱾ ᱞᱟᱞᱩᱭ ᱢᱮᱱᱟ, "ᱵᱟᱝ, ᱤᱧ ᱫᱚ ᱚᱠᱟ ᱛᱮᱦᱚᱸ ᱵᱟᱹᱧ ᱪᱟᱞᱟᱣ ᱦᱚᱪᱚ ᱟᱢᱟ, ᱤᱧ ᱦᱚᱸ ᱟᱢ ᱥᱟᱝ ᱜᱤᱧ ᱥᱮᱱᱚᱜᱼᱟ᱾" ᱱᱚᱣᱟ ᱠᱟᱛᱷᱟ ᱢᱮᱱ ᱠᱟᱛᱮ ᱥᱳᱵᱷᱟ ᱟᱫᱚ ᱵᱟᱭ ᱨᱚᱲ ᱫᱟᱲᱮᱭᱟᱫᱟ᱾ ᱵᱩᱡᱷᱟᱹᱣ ᱠᱮᱫᱟᱭ ᱡᱮ ᱵᱷᱤᱛᱨᱤ ᱵᱷᱤᱛᱨᱤ ᱛᱮ ᱱᱩᱭ ᱜᱤᱫᱽᱨᱟᱹ ᱥᱟᱶ ᱢᱟᱭᱟ ᱥᱤᱠᱲᱤ ᱛᱮ ᱡᱚᱯᱲᱟᱣ ᱟᱠᱟᱱᱟ᱾ ᱱᱚᱣᱟ ᱢᱟᱭᱟ ᱥᱤᱠᱲᱤ ᱫᱚ ᱛᱚᱯᱟᱜ ᱫᱚ ᱟᱡᱷᱟᱴ ᱜᱮᱭᱟ᱾ ᱡᱟᱦᱟᱸ ᱛᱤᱥ ᱡᱩᱫᱤ ᱱᱚᱰᱮ ᱠᱷᱚᱱ ᱪᱟᱞᱟᱣ ᱦᱩᱭᱩᱜ ᱠᱷᱟᱱ, ᱩᱱᱫᱤᱱ ᱫᱚᱭ ᱪᱤᱠᱟᱹᱭᱟ? ᱱᱚᱣᱟ ᱠᱟᱛᱷᱟ ᱠᱚ ᱵᱷᱟᱵᱽᱱᱟ ᱥᱟᱶᱛᱮ ᱢᱚᱱᱮ ᱡᱤᱣᱤ ᱟᱹᱰᱤ ᱡᱳᱨ ᱦᱟᱢᱟᱞ ᱜᱮᱭ ᱟᱴᱠᱟᱨ ᱠᱮᱫᱟ᱾ ᱟᱴᱠᱟᱨ ᱠᱮᱫᱟ᱾ ᱡᱤᱣᱤ ᱨᱮ ᱡᱟᱦᱟᱸᱭᱟᱜ ᱫᱩᱠ ᱨᱮᱭᱟᱜ ᱠᱤᱭᱟᱹ ᱡᱷᱟᱨᱱᱟ ᱞᱤᱸᱜᱤᱜ ᱠᱟᱱᱟ, ᱩᱱᱤᱭᱟᱜ ᱫᱚ ᱢᱤᱫ ᱨᱩᱛᱤ ᱦᱟᱹᱥᱩ ᱛᱮᱜᱮ ᱢᱮᱫ ᱫᱟᱜ ᱞᱟᱦᱟᱜ ᱛᱟᱭᱟ᱾ ᱥᱳᱵᱷᱟ ᱚᱱᱠᱟ ᱜᱮ ᱢᱤᱫ ᱨᱩᱛᱤ ᱛᱮᱜᱮ ᱦᱟᱹᱥᱩᱭ ᱟᱴᱠᱟᱨᱟ᱾ ᱟᱭᱟᱜ ᱟᱹᱭᱠᱟᱹᱣ ᱫᱚ ᱮᱴᱟᱜ ᱦᱚᱲᱟᱜ ᱠᱷᱚᱱᱟᱜ ᱫᱚ ᱡᱩᱫᱟᱹ ᱜᱮᱛᱟᱭᱟ᱾ ᱟᱹᱰᱤ ᱜᱷᱟᱹᱲᱤᱡ ᱚᱠᱟ ᱦᱚᱸ ᱵᱟᱹᱠᱤᱱ ᱨᱚᱲ ᱞᱮᱫᱟ᱾ ᱥᱮᱴᱮᱨ ᱮᱱᱟ ᱠᱤᱱ ᱦᱟᱥᱯᱟᱛᱟᱞ ᱛᱮ᱾ ᱟᱹᱠᱤᱱ ᱛᱟᱭᱚᱢ ᱛᱟᱭᱚᱢ ᱛᱮ ᱡᱚᱞᱮᱥᱚᱨ ᱦᱚᱸ ᱥᱟᱭᱠᱮᱞ ᱛᱮᱭ ᱥᱮᱴᱮᱨ ᱮᱱᱟ᱾ ᱦᱟᱥᱯᱟᱛᱟᱞ ᱵᱟᱦᱮᱨ ᱨᱮ ᱥᱟᱭᱠᱮᱞ ᱫᱚᱦᱚ ᱠᱟᱛᱮ ᱦᱟᱥᱯᱟᱛᱟᱞ ᱵᱷᱤᱛᱨᱤᱭ ᱵᱚᱞᱚᱭᱮᱱᱟ᱾ ᱥᱳᱵᱷᱟ ᱵᱟᱭ ᱥᱟᱵᱟᱵᱤᱠ ᱫᱟᱲᱮᱭᱟᱜ ᱠᱟᱱᱟ᱾ ᱢᱤᱨᱩ ᱴᱷᱮᱱ ᱫᱳᱥᱤ ᱟᱠᱟᱱ ᱞᱮᱠᱟᱜᱮ ᱦᱩᱰᱤᱧᱟᱜ ᱢᱚᱱᱮᱜ ᱠᱟᱱᱟ᱾ ᱡᱚᱞᱮᱥᱚᱨ ᱥᱟᱶ ᱞᱟᱦᱟ ᱞᱮᱠᱟ ᱵᱩᱜᱤ ᱥᱟᱺᱦᱤᱡ ᱵᱟᱭ ᱨᱚᱲ ᱫᱟᱲᱮᱭᱟᱜ ᱠᱟᱱᱟ᱾ ᱟᱫᱷᱮᱱ ᱚᱠᱛᱚ ᱵᱚᱦᱚᱜ ᱛᱤᱨᱩᱵ ᱠᱟᱛᱮ ᱛᱟᱦᱮᱱ ᱠᱟᱱᱟ, ᱢᱮᱱᱠᱷᱟᱱ ᱡᱚᱞᱮᱥᱥᱚᱨ ᱫᱚ ᱨᱚᱲ ᱞᱟᱸᱫᱟ ᱨᱮ ᱵᱟᱭ ᱵᱩᱡᱷᱟᱹᱣ ᱦᱚᱪᱚᱣᱟᱭ ᱠᱟᱱᱟ ᱡᱮ ᱟᱡ ᱟᱨ ᱥᱳᱵᱷᱟ ᱛᱟᱞᱟᱨᱮ ᱡᱟᱦᱟᱱ ᱜᱷᱚᱴᱟᱣ ᱟᱠᱟᱱᱟ ᱢᱮᱱᱛᱮ᱾ ᱢᱤᱨᱩ ᱞᱟᱦᱟ ᱞᱮᱠᱟᱜᱮ ᱨᱚᱲ ᱞᱟᱸᱫᱟ ᱠᱮᱫᱟᱭ᱾ ᱥᱳᱵᱷᱟ ᱟᱨ ᱞᱟᱞᱩ ᱵᱮᱲᱟ ᱛᱟᱦᱮᱱ ᱨᱮᱜᱮ ᱚᱲᱟᱜ ᱛᱮᱠᱤᱱ ᱨᱩᱣᱟᱹᱲ ᱦᱮᱡ ᱮᱱᱟ᱾ ᱟᱹᱭᱩᱵ ᱞᱟᱦᱟ ᱨᱮᱜᱮ ᱥᱳᱵᱷᱟ ᱤᱥᱤᱱ ᱵᱟᱥᱟᱝ ᱥᱟᱹᱛ ᱠᱮᱫᱟᱭ᱾ ᱚᱲᱟᱜ ᱨᱮ ᱱᱤᱭᱟᱹ ᱫᱷᱟᱹᱵᱤᱡ ᱡᱚᱞᱮᱥᱥᱚᱨ ᱥᱟᱶ ᱵᱩᱜᱤ ᱵᱟᱭ ᱨᱚᱲ ᱟᱠᱟᱫᱟ᱾ ᱫᱚᱢᱮ ᱞᱟᱡᱟᱣ ᱟᱴᱠᱟᱨ ᱮᱫᱟᱭ᱾ ᱫᱟᱠᱟ ᱟᱹᱲᱛᱤ ᱚᱠᱛᱚ ᱟᱛ ᱥᱮᱫ ᱠᱚᱭᱚᱜ ᱠᱟᱛᱮᱭ ᱢᱮᱱ ᱠᱮᱫᱟ, "ᱯᱷᱩᱞᱤᱧ, ᱟᱨ ᱠᱟᱹᱴᱤᱡ ᱫᱟᱠᱟ ᱮᱢᱟᱹᱧ ᱢᱮ᱾" ᱡᱚᱞᱮᱥᱥᱚᱨ ᱞᱟᱸᱫᱟ ᱨᱮᱭᱟᱜ ᱨᱤᱠᱟᱹ ᱠᱟᱛᱮᱫ ᱢᱮᱱᱟ, "ᱦᱮᱸ ᱫᱮᱱ, ᱠᱟᱹᱴᱤᱡ ᱡᱩᱴᱤᱡ ᱟᱹᱧ ᱢᱮ᱾" ᱥᱟᱹᱨᱤ ᱠᱟᱛᱷᱟ ᱫᱚ ᱪᱮᱫ, ᱩᱛᱩ ᱫᱟᱠᱟ ᱥᱤᱵᱤᱞ ᱟᱠᱟᱱᱟ, ᱚᱱᱟ ᱫᱚ ᱫᱟᱠᱟ ᱰᱷᱮᱨ ᱵᱩᱡᱷᱟᱹᱜ ᱠᱟᱱᱟ᱾ ᱢᱤᱫ ᱜᱷᱟᱹᱲᱤᱡ ᱛᱷᱤᱨ ᱠᱟᱛᱮᱫ ᱰᱮᱨᱟ ᱛᱮ ᱥᱳᱵᱷᱟ ᱥᱮᱫ ᱠᱚᱭᱚᱜ ᱠᱟᱛᱮᱭ ᱢᱮᱱᱟ, "ᱤᱧ ᱪᱮᱛᱟᱱ ᱫᱚᱢᱮᱢ ᱵᱮᱡᱟᱨ ᱟᱠᱟᱱᱟ ᱵᱟᱝ ᱥᱳᱵᱷᱟ?" ᱚᱛ ᱥᱮᱫ ᱠᱚᱭᱚᱜ ᱠᱟᱛᱮ ᱛᱮᱞᱟᱭ, "ᱵᱟᱝ, ᱵᱮᱡᱟᱨ ᱨᱮᱭᱟᱜ ᱫᱚ ᱪᱮᱫ ᱢᱮᱱᱟᱜᱼᱟ?" ᱟᱨᱚ ᱟᱹᱰᱤ ᱠᱟᱛᱷᱟ ᱞᱟᱹᱭ ᱵᱩᱡᱷᱟᱹᱣ ᱞᱮᱫᱮ ᱜᱮᱭᱟ, ᱢᱮᱱᱠᱷᱟᱱ ᱥᱳᱵᱷᱟ ᱵᱟᱭ ᱞᱟᱹᱭ ᱫᱟᱲᱮᱭᱟᱫᱟ᱾ ᱛᱷᱤᱨ ᱜᱮᱭ ᱛᱟᱦᱮᱸ ᱮᱱᱟ᱾ ᱫᱟᱠᱟ ᱟᱹᱲᱛᱤ ᱠᱟᱛᱮᱫ ᱠᱷᱩᱱᱴᱤ ᱨᱮ ᱦᱮᱞᱟᱱ ᱠᱟᱛᱮᱭ ᱛᱮᱸᱜᱚᱭᱮᱱᱟ᱾ ᱢᱤᱫ ᱜᱷᱟᱹᱲᱤᱡ ᱛᱟᱭᱚᱢ ᱡᱚᱞᱮᱥᱥᱚᱨ ᱵᱚᱭᱦᱟ ᱞᱮᱠᱟᱭ ᱢᱮᱱᱟ, "ᱤᱧᱤᱧ ᱢᱚᱱᱮ ᱞᱮᱫᱟ ᱡᱟᱹᱱᱤᱡ ᱤᱧ ᱪᱮᱛᱟᱱ ᱨᱮ ᱫᱚᱢᱮᱢ ᱮᱫᱽᱨᱮ ᱟᱠᱟᱱᱟ᱾" ᱢᱤᱫ ᱜᱷᱟᱹᱲᱤᱡ ᱛᱟᱭᱚᱢ ᱟᱨᱦᱚᱸᱭ ᱢᱮᱱᱟ, "ᱱᱚᱣᱟ ᱫᱷᱟᱹᱨᱛᱤ ᱨᱮ ᱵᱟᱨᱥᱤᱧ ᱞᱟᱹᱜᱤᱫ ᱦᱤᱥᱠᱤ ᱰᱤᱜᱤᱨ, ᱮᱱᱦᱚᱸ ᱛᱤᱨᱮ ᱟᱨ ᱚᱠᱟᱨᱮ ᱢᱟᱹᱱᱢᱤᱭᱟᱜ ᱢᱚᱱᱮ ᱡᱤᱣᱤ ᱡᱷᱟᱹᱞᱤ ᱜᱚᱫᱚᱜᱼᱟ, ᱚᱠᱚᱭᱮ ᱢᱮᱱ ᱫᱟᱲᱮᱭᱟᱜᱼᱟ? ᱡᱟᱦᱟᱸ ᱨᱮ ᱠᱚᱭᱚᱜ ᱧᱟᱢ ᱨᱮᱭᱟᱜ ᱟᱸᱥ ᱛᱟᱦᱮᱱᱟ, ᱚᱸᱰᱮ ᱫᱚ ᱛᱮᱜᱮ ᱟᱸᱡᱽᱞᱮ ᱠᱟᱛᱮᱫ ᱟᱛᱟᱝ ᱞᱟᱹᱜᱤᱫ ᱛᱤ ᱫᱚ ᱞᱟᱦᱟ ᱜᱚᱫᱚᱜ ᱜᱮᱭᱟ᱾ ᱵᱟᱹᱧ ᱵᱟᱰᱟᱭᱟ ᱱᱚᱣᱟ ᱫᱚ ᱵᱩᱜᱤ ᱥᱮ ᱵᱟᱹᱲᱤᱡ᱾ ᱤᱧᱟᱹᱜ ᱢᱚᱱᱮ ᱦᱩᱭᱩᱜ ᱠᱟᱱᱟ ᱵᱟᱨᱭᱟ ᱢᱚᱱᱮ ᱨᱮᱜᱮ ᱡᱚᱠᱷᱚᱱ ᱮᱯᱮᱢ ᱪᱟᱯᱟᱞ ᱨᱮᱭᱟᱜ ᱠᱩᱠᱞᱤ ᱥᱮᱴᱮᱨ ᱟᱠᱟᱱᱟ, ᱩᱱᱫᱚ ᱢᱚᱱᱮᱨᱮ ᱦᱤᱫᱤᱡ ᱫᱚᱦᱚ ᱠᱟᱜ ᱡᱟᱹᱱᱤᱡ ᱵᱟᱝ ᱵᱩᱜᱤᱭᱟ᱾" ᱱᱚᱣᱟ ᱠᱟᱛᱷᱟ ᱠᱚ ᱡᱚᱞᱮᱥᱥᱚᱨ ᱵᱚᱦᱚᱜ ᱛᱤᱨᱩᱵ ᱠᱟᱛᱮᱭ ᱢᱮᱱ ᱠᱮᱫᱟ᱾ ᱥᱳᱵᱷᱟ ᱢᱤᱫᱴᱟᱝ ᱠᱟᱛᱷᱟ ᱦᱚᱸ ᱵᱟᱭ ᱨᱚᱲ ᱞᱮᱫᱟ᱾ ᱯᱤᱸᱰᱟᱹ ᱨᱮ ᱠᱷᱩᱱᱴᱤ ᱨᱮ ᱦᱮᱞᱟᱱ ᱠᱟᱛᱮ ᱛᱤᱸᱜᱩ ᱨᱮᱜᱮᱭ ᱛᱟᱦᱮᱸᱭᱮᱱᱟ᱾ ᱵᱩᱡᱷᱟᱹᱣ ᱠᱮᱫᱟᱭ ᱡᱚᱞᱮᱥᱥᱚᱨ ᱟᱭᱟᱜ ᱠᱟᱛᱷᱟ ᱨᱮᱭᱟᱜ ᱛᱮᱞᱟ ᱧᱟᱢ ᱞᱟᱹᱜᱤᱫ ᱛᱮ ᱥᱳᱵᱷᱟ ᱥᱮᱫ ᱠᱚᱭᱚᱜ ᱟᱠᱟᱫᱟᱭ᱾ ᱥᱳᱵᱷᱟ ᱪᱮᱫ ᱦᱚᱸ ᱵᱟᱭ ᱢᱮᱱ ᱵᱷᱟᱵᱽᱱᱟ ᱫᱟᱲᱮᱭᱟᱜ ᱠᱟᱱᱟ᱾ ᱡᱚᱞᱮᱥᱥᱚᱨ ᱟᱨᱦᱚᱸᱭ ᱢᱮᱱᱟ, "ᱟᱢ ᱡᱟᱦᱟᱸᱨᱮ ᱞᱟᱜᱟ ᱥᱟᱺᱜᱤᱧ ᱟᱠᱟᱫ ᱢᱮᱭᱟ, ᱡᱟᱦᱟᱸᱭ ᱟᱢᱟᱜ ᱠᱟᱛᱷᱟ ᱵᱟᱭ ᱵᱷᱟᱵᱽᱱᱟ ᱟᱠᱟᱫᱟ, ᱩᱱᱤᱭᱟᱜ ᱠᱟᱛᱷᱟ ᱫᱚ ᱦᱤᱲᱤᱧ ᱩᱛᱟᱹᱨ ᱜᱮ ᱵᱩᱜᱤᱭᱟ᱾ ᱛᱟᱲᱟᱢ ᱰᱟᱦᱟᱨ ᱨᱮ ᱡᱟᱦᱟᱸᱢ ᱯᱟᱨᱚᱢ ᱟᱹᱜᱩ ᱟᱠᱟᱫᱟ, ᱚᱱᱟ ᱞᱟᱹᱜᱤᱫ ᱛᱟᱭᱚᱢ ᱥᱮᱫ ᱠᱚᱭᱚᱜ ᱠᱟᱜ ᱡᱟᱹᱱᱤᱡ ᱫᱚ ᱵᱟᱝ ᱵᱩᱜᱤᱭᱟ᱾ ᱠᱟᱛᱷᱟ ᱠᱚ ᱢᱮᱱ ᱠᱟᱛᱮ ᱡᱚᱞᱮᱥᱚᱨ ᱵᱮᱨᱮᱫ ᱠᱟᱛᱮ ᱟᱹᱵᱩᱜ ᱮᱱᱟᱭ᱾ ᱥᱳᱵᱷᱟ ᱞᱟᱞᱩᱭ ᱟᱹᱨᱩᱵ ᱠᱮᱫᱮᱭᱟ᱾ ᱛᱷᱟᱹᱨᱤ ᱵᱟᱹᱴᱤ ᱢᱟ ᱥᱟᱢᱴᱟᱣ ᱠᱮᱫᱟᱭ ᱞᱟᱞᱩ᱾ ᱥᱟᱵ ᱤᱫᱤ ᱠᱮᱫᱮᱭᱟᱭ ᱫᱟᱠᱟ ᱚᱲᱟᱜ ᱥᱮ ᱥᱟᱢᱟᱝ ᱨᱮ᱾ ᱞᱟᱞᱩᱭ ᱫᱩᱲᱩᱵ ᱠᱮᱫᱮ ᱛᱮ ᱫᱟᱠᱟᱭ ᱡᱚᱢ ᱠᱮᱫᱟ ᱞᱚᱜᱚᱱ᱾ ᱵᱟᱰᱟᱭᱟᱭ ᱞᱟᱞᱩ ᱜᱮ ᱱᱤᱛᱚᱜ ᱢᱟᱨᱟᱝ ᱥᱚᱦᱚᱯᱚᱫ ᱤᱡ, ᱞᱟᱞᱩ ᱜᱮ ᱵᱟᱧᱪᱟᱣ ᱫᱟᱲᱮᱭᱟᱭᱟᱭ᱾ ᱫᱟᱠᱟ ᱡᱚᱢ ᱠᱟᱛᱮ ᱥᱳᱵᱷᱟ ᱞᱟᱞᱩ ᱟᱛᱮᱫ ᱟᱭᱟᱜ ᱜᱤᱛᱤᱡ ᱚᱲᱟᱜ ᱨᱮ ᱞᱟᱦᱟᱭᱮᱱᱟ᱾ ᱦᱤᱡᱩᱜ ᱚᱠᱛᱚ ᱧᱮᱞᱮᱭᱟᱭ ᱡᱚᱞᱮᱥᱚᱨ ᱯᱤᱸᱰᱟᱹ ᱨᱮ ᱛᱤᱸᱜᱩ ᱠᱟᱛᱮ ᱥᱤᱜᱟᱨᱮᱴ ᱮ ᱧᱩᱭᱮᱫ ᱠᱟᱱᱟ᱾ ᱥᱳᱵᱷᱟ ᱡᱚᱠᱷᱚᱱ ᱪᱳᱣᱠᱷᱟᱴ ᱴᱷᱮᱱᱮ ᱦᱮᱡ ᱜᱚᱫ ᱟᱠᱟᱱᱟ, ᱴᱷᱤᱠ ᱚᱱᱟ ᱚᱠᱛᱚ ᱡᱚᱞᱮᱥᱚᱨ ᱛᱟᱭᱚᱢ ᱥᱮᱫ ᱠᱷᱚᱱᱟᱜ ᱮ ᱢᱮᱱᱟ, "ᱤᱧᱟᱹᱜ ᱠᱟᱛᱷᱟ ᱠᱚ ᱨᱮᱭᱟᱜ ᱛᱮᱞᱟ ᱡᱟᱹᱱᱤᱡ ᱮᱢ ᱟᱸᱜᱚᱪ ᱧᱟᱢ ᱟᱠᱟᱫᱟ?" ᱥᱳᱵᱷᱟ ᱛᱤᱸᱜᱩ ᱨᱩᱣᱟᱹᱲ ᱠᱟᱛᱮ ᱡᱚᱞᱮᱥᱚᱨ ᱥᱮᱫ ᱠᱚᱭᱚᱜ ᱠᱟᱛᱮ ᱢᱮᱱᱟ, "ᱦᱮᱸ, ᱱᱟᱥᱮ ᱱᱟᱥᱮᱧ ᱵᱩᱡᱽ ᱟᱠᱟᱫᱟ᱾ ᱛᱚᱵᱮ ᱠᱩᱲᱤ ᱦᱚᱯᱚᱱᱟᱜ ᱵᱤᱯᱚᱫ ᱫᱚ ᱛᱟᱲᱟᱢ ᱯᱤᱪᱷᱩ, ᱚᱱᱟᱛᱮ ᱡᱷᱚᱛᱚ ᱵᱩᱡᱷᱟᱹᱣ ᱨᱮᱭᱟᱜ ᱦᱚᱸ ᱚᱠᱛᱚ ᱨᱮᱭᱟᱜ ᱡᱟᱹᱨᱩᱲ ᱢᱮᱱᱟᱜ ᱟᱠᱟᱫᱟ᱾" ᱥᱳᱵᱷᱟ ᱠᱟᱛᱷᱟ ᱠᱚ ᱵᱩᱜᱤ ᱥᱟᱺᱦᱤᱡ ᱢᱮᱱ ᱠᱮᱫᱟᱭ ᱢᱮᱱᱛᱮ ᱚᱲᱟᱜ ᱮ ᱵᱚᱞᱚᱭ ᱛᱮ ᱠᱚᱯᱟᱴ ᱦᱩᱲᱠᱟᱹ ᱫᱚ ᱵᱟᱭ ᱦᱤᱲᱤᱧ ᱞᱮᱫᱟ᱾ ᱵᱤᱪᱷᱱᱟᱹ ᱨᱮ ᱦᱮᱡ ᱠᱟᱛᱮ ᱞᱟᱞᱩᱭ ᱜᱤᱛᱤᱡ ᱠᱮᱫᱮᱭᱟ, ᱟᱫᱚ ᱟᱡ ᱵᱟᱭ ᱜᱤᱛᱤᱡ ᱞᱮᱱᱟ᱾ ᱵᱤᱪᱷᱱᱟᱹ ᱫᱩᱲᱩᱵ ᱮᱱᱟᱭ᱾ ᱡᱟᱦᱟᱸ ᱠᱟᱛᱷᱟ ᱠᱚ ᱡᱚᱞᱮᱥᱚᱨᱮ ᱢᱮᱛᱟᱫᱮ ᱛᱟᱦᱮᱸᱫ, ᱚᱱᱟ ᱠᱟᱛᱷᱟ ᱠᱚᱜᱮᱭ ᱵᱷᱟᱵᱽᱱᱟ ᱟᱹᱪᱩᱨ ᱠᱮᱫᱟ᱾ ᱪᱮᱫ ᱞᱮᱠᱟ ᱪᱚᱭ ᱟᱴᱠᱟᱨ ᱠᱮᱫᱟ, ᱢᱚᱱᱮ ᱦᱩᱭᱮᱱ ᱛᱟᱭᱟ ᱱᱤᱝᱠᱟᱹ ᱞᱟᱭᱤᱱ ᱫᱚ ᱡᱟᱹᱱᱤᱡ ᱵᱩᱜᱤ ᱫᱚ ᱵᱟᱝ ᱦᱩᱭ ᱞᱮᱱᱟ, ᱪᱮᱫᱟᱜ ᱥᱮ ᱟᱭᱟᱜ ᱠᱟᱛᱷᱟ ᱨᱮᱦᱚᱸ ᱦᱮᱸ ᱥᱤᱠᱟᱹᱨ ᱨᱮᱭᱟᱜ ᱠᱟᱛᱷᱟ ᱫᱚ ᱛᱟᱦᱮᱸ ᱠᱟᱱ ᱜᱮᱭᱟ᱾ ᱦᱮᱸᱥᱮ? ᱛᱟᱨᱯᱚᱨᱮ ᱡᱟᱦᱟᱸᱭ ᱞᱟᱹᱭᱮᱫ ᱠᱟᱱᱟ ᱡᱮ ᱱᱚᱰᱮ ᱞᱮᱫᱟᱭ, ᱪᱮᱫᱟᱜ ᱱᱚᱝᱠᱟᱭ ᱢᱮᱱ ᱠᱮᱫᱟ, ᱪᱮᱫᱟᱜ ᱡᱚᱞᱮᱥᱚᱨ ᱱᱩᱱᱟᱹᱜ ᱞᱟᱦᱟᱭᱮᱱᱟ? ᱱᱚᱣᱟ ᱠᱤ ᱮᱥᱠᱟᱨ ᱡᱚᱞᱮᱥᱚᱨᱟᱜ ᱜᱮ ᱫᱳᱥ ᱠᱟᱱᱟ? ᱵᱟᱝ ᱡᱟᱹᱱᱤᱡ, ᱪᱮᱫᱟᱜ ᱥᱮ ᱡᱚᱞᱮᱥᱚᱨᱟᱜ ᱮᱥᱠᱟᱨ ᱫᱳᱥ ᱛᱟᱦᱮᱱ ᱠᱷᱟᱱ ᱞᱟᱦᱟ ᱨᱮᱜᱮᱭ ᱵᱩᱡᱽ ᱠᱮᱭᱟ᱾ ᱠᱟᱛᱷᱟ ᱠᱚ ᱵᱷᱟᱵᱽᱱᱟ ᱵᱷᱟᱵᱽᱱᱟ ᱛᱮ ᱩᱭᱦᱟᱹᱨ ᱠᱮᱫᱟᱭ 4 ᱢᱟᱦᱟ ᱞᱟᱦᱟ ᱨᱮᱭᱟᱜ ᱠᱟᱛᱷᱟ᱾ ᱚᱱᱟ ᱦᱤᱞᱳᱜ ᱢᱚᱦᱚᱱᱛᱚᱭ ᱱᱚᱰᱮᱭ ᱦᱮᱡ ᱞᱮᱱᱟ ᱢᱤᱨᱩ ᱧᱮᱧᱮᱞ᱾ ᱚᱱᱟᱛᱮ ᱢᱤᱨᱩ ᱵᱟᱹᱜᱤ ᱦᱚᱴᱚ ᱠᱟᱛᱮ ᱞᱟᱞᱩ ᱛᱟᱹᱠᱤᱱ ᱵᱟᱡᱟᱨ ᱠᱤᱱ ᱪᱟᱞᱟᱣ ᱞᱮᱱᱟ᱾ ᱡᱚᱞᱮᱥᱚᱨ ᱥᱠᱩᱞ ᱪᱟᱞᱟᱣ ᱞᱮᱱᱟᱭ᱾ ᱨᱩᱣᱟᱹᱲ ᱰᱟᱦᱟᱨ ᱡᱚᱞᱮᱥᱚᱨ ᱛᱩᱞᱩᱡ ᱧᱟᱯᱟᱢ ᱦᱩᱭ ᱞᱮᱱᱟ᱾ ᱦᱟᱱᱟ ᱱᱚᱣᱟ ᱨᱚᱯᱚᱲ ᱨᱚᱯᱚᱲ ᱡᱚᱞᱮᱥᱚᱨᱮ ᱢᱮᱱ ᱞᱮᱫᱟ, "ᱯᱷᱩᱞᱤᱧ ᱡᱟᱦᱟᱱᱟᱜ ᱡᱚᱡᱚᱢ ᱵᱩᱡᱷᱟᱹᱣ ᱠᱷᱟᱱ ᱪᱮᱫ ᱪᱤᱠᱟᱹ ᱦᱩᱭᱩᱜᱼᱟ?" ᱥᱳᱵᱷᱟ ᱞᱟᱸᱫᱟ ᱞᱟᱸᱫᱟᱭ ᱛᱮᱞᱟ ᱞᱮᱫᱟ, "ᱪᱮᱫᱟᱜ ᱠᱚᱭ ᱦᱟᱛᱟᱣ ᱠᱟᱛᱮ ᱠᱤᱨᱤᱧ, ᱵᱟᱝᱠᱷᱟᱱ ᱦᱟᱛᱟᱣ ᱠᱟᱛᱮ ᱡᱚᱢ ᱨᱮᱱᱟᱜ ᱡᱚᱠᱷᱚᱱ ᱱᱮᱭᱟᱢ ᱢᱮᱱᱟᱜᱼᱟ, ᱩᱱᱫᱚ ᱡᱟᱦᱟᱸ ᱞᱮᱠᱟ ᱛᱮᱜᱮ ᱡᱚᱢ ᱜᱮ ᱦᱩᱭᱩᱜᱼᱟ᱾ ᱟᱫᱚ ᱟᱢ ᱵᱩᱡᱷᱟᱹᱣ ᱞᱮᱢ ᱠᱷᱟᱱ ᱡᱟᱦᱟᱸ ᱞᱮᱠᱟ ᱜᱮ ᱡᱚᱢ ᱜᱮ ᱵᱩᱡᱷᱟᱹᱣᱟ, ᱦᱮᱸ, ᱢᱟᱱᱮ ᱵᱩᱜᱤᱭᱟ ᱟᱨᱠᱤ᱾" ᱡᱟᱦᱟᱸ ᱫᱚ ᱠᱤᱱᱛᱩ ᱱᱚᱣᱟ ᱠᱟᱛᱷᱟ ᱠᱤᱱᱛᱩ ᱟᱨᱚ ᱥᱳᱵᱷᱟ ᱪᱤᱠᱟᱹᱭᱮᱫᱟᱭ, ᱱᱚᱣᱟ ᱠᱟᱛᱷᱟᱭ ᱩᱭᱦᱟᱹᱨᱮᱫ ᱠᱟᱱᱟ᱾ ᱪᱮᱫᱟᱜ ᱥᱮ ᱡᱟᱦᱟᱸ ᱫᱚ ᱱᱤᱛᱚᱜ ᱱᱚᱰᱮ ᱧᱮᱞᱚᱜ ᱠᱟᱱᱟ ᱥᱮ ᱡᱟᱦᱟᱸ ᱫᱚᱵᱚᱱ ᱵᱟᱰᱟᱭ ᱠᱟᱫᱟ ᱡᱮ ᱱᱚᱣᱟ ᱩᱫᱽᱫᱮᱥᱥᱚ ᱠᱟᱛᱮ ᱥᱮ ᱱᱚᱣᱟ ᱞᱟᱹᱭ ᱠᱟᱛᱮ ᱜᱮ ᱡᱟᱦᱟᱸ ᱫᱚ ᱥᱳᱵᱷᱟ ᱴᱷᱮᱱ ᱠᱷᱚᱱ ᱵᱟᱰᱟᱭ ᱥᱟᱱᱟ ᱞᱮᱫᱮᱭᱟ ᱡᱚᱞᱮᱥᱥᱚᱨ᱾ ᱟᱨ ᱱᱤᱛᱚᱜ ᱞᱮᱠᱟᱛᱮ ᱡᱟᱦᱟᱸ ᱫᱚ ᱥᱳᱵᱷᱟᱣᱟᱜ ᱱᱤᱛᱚᱜ ᱵᱚᱱ ᱧᱮᱞᱮᱫ ᱠᱟᱱᱟ ᱡᱮ ᱟᱡ ᱪᱮᱛᱟᱱ ᱛᱮ ᱡᱟᱦᱟᱸ ᱫᱚ ᱡᱚᱞᱮᱥᱥᱚᱨᱟᱜ ᱱᱚᱡᱚᱨ ᱡᱮᱦᱮᱛᱩ ᱥᱳᱵᱷᱟ ᱪᱮᱛᱟᱱ ᱨᱮ ᱯᱟᱲᱟᱣ ᱟᱠᱟᱱᱟ, ᱡᱟᱦᱟᱸ ᱫᱚ ᱩᱱᱫᱤᱱ ᱠᱷᱚᱱᱟᱜ ᱡᱟᱦᱟᱸ ᱫᱚ ᱱᱤᱛᱚᱜ ᱡᱟᱦᱟᱸ ᱫᱚ ᱥᱳᱵᱷᱟ ᱪᱮᱛᱟᱱ ᱨᱮ ᱡᱟᱦᱟᱸ ᱱᱚᱡᱚᱨ, ᱦᱮᱸ ᱥᱮ, ᱢᱤᱫᱴᱟᱝ ᱡᱟᱦᱟᱸ ᱫᱚ ᱱᱚᱰᱮ ᱫᱚ ᱢᱚᱱᱮ ᱠᱟᱱᱟ ᱢᱚᱱᱮ ᱨᱮᱱᱟᱜ ᱨᱮᱸᱜᱮᱡ ᱥᱮ ᱪᱮᱛᱟᱱ ᱱᱚᱰᱮ ᱡᱟᱦᱟᱸ ᱫᱚ ᱵᱟᱰᱟᱭ ᱧᱟᱢᱚᱜ ᱠᱟᱱᱟ᱾ ᱥᱳᱵᱷᱟ ᱱᱚᱣᱟ ᱠᱟᱛᱷᱟ ᱠᱚ ᱛᱟᱲᱟᱢ ᱛᱟᱲᱟᱢ ᱛᱮ ᱞᱟᱸᱫᱟ ᱞᱟᱸᱫᱟᱭ ᱢᱮᱱ ᱞᱮᱫᱟ᱾ ᱡᱚᱞᱮᱥᱥᱚᱨ ᱩᱱ ᱫᱚ ᱪᱮᱫ ᱦᱚᱸ ᱵᱟᱭ ᱞᱟᱹᱭ ᱞᱟᱹᱜᱤᱫᱚᱜ ᱠᱟᱱ ᱛᱟᱦᱮᱸᱫ᱾ ᱥᱳᱵᱷᱟᱭ ᱵᱩᱡᱽ ᱜᱮ ᱵᱟᱭ ᱫᱟᱲᱮ ᱠᱟᱣᱫᱟ᱾ ᱥᱳᱵᱷᱟᱣᱟᱜ ᱠᱟᱛᱷᱟ ᱟᱸᱡᱚᱢ ᱠᱟᱛᱮ ᱡᱚᱞᱮᱥᱥᱚᱨᱮ ᱢᱮᱱ ᱞᱮᱫᱟ, "ᱥᱟᱵ ᱢᱮ, ᱚᱱᱟ ᱫᱚ ᱟᱯᱱᱟᱨᱟᱜ ᱫᱷᱚᱱ ᱫᱚ ᱵᱟᱝ ᱠᱟᱱᱟ ᱟᱨ ᱦᱚᱠ ᱡᱟᱹᱥᱛᱤ ᱫᱚ ᱵᱟᱹᱱᱩᱜ ᱟᱠᱟᱫᱟ, ᱢᱮᱱᱠᱷᱟᱱ ᱚᱱᱟ ᱪᱮᱛᱟᱱ ᱨᱮ ᱫᱩᱞᱟᱹᱲ ᱥᱮᱴᱮᱨ ᱟᱠᱟᱱᱟ, ᱚᱱᱟ ᱧᱟᱢ ᱨᱮᱭᱟᱜ ᱰᱟᱦᱟᱨ ᱫᱚ ᱪᱮᱫ ᱠᱟᱱᱟ?" ᱦᱮᱸᱥᱮ? ᱥᱳᱵᱷᱟ ᱨᱟᱣᱟᱞ ᱥᱟᱺᱦᱤᱡ ᱮ ᱞᱟᱸᱫᱟ ᱠᱟᱛᱮ ᱢᱮᱱ ᱞᱮᱫᱟ, "ᱡᱟᱦᱟᱸᱭ ᱡᱚᱡᱚᱢ ᱵᱩᱡᱷᱟᱹᱣ ᱟᱠᱟᱫᱮᱭᱟ, ᱩᱱᱤ ᱫᱚ ᱰᱟᱦᱟᱨ ᱫᱚ ᱵᱟᱭ ᱞᱟᱹᱭᱟᱭᱟ ᱨᱮᱦᱚᱸ ᱰᱟᱦᱟᱨ ᱫᱚᱭ ᱯᱟᱸᱡᱟ ᱩᱰᱩᱠ ᱜᱮᱭᱟ᱾" ᱱᱚᱣᱟ ᱠᱟᱛᱷᱟ ᱠᱚ ᱚᱱᱟ ᱦᱤᱞᱳᱜ ᱞᱟᱸᱫᱟ ᱜᱟᱱᱚᱜ ᱠᱷᱟᱹᱛᱤᱨ ᱜᱮᱭ ᱢᱮᱱ ᱞᱮᱫᱟ, ᱢᱮᱱᱠᱷᱟᱱ ᱜᱟᱹᱦᱤᱨ ᱢᱟᱪᱷᱟ ᱫᱚ ᱪᱮᱫ ᱦᱚᱸ ᱵᱟᱭ ᱵᱷᱟᱵᱽᱱᱟ ᱟᱠᱟᱫᱟ᱾ ᱢᱮᱱᱠᱷᱟᱱ ᱱᱤᱛᱚᱜ ᱵᱩᱡᱷᱟᱹᱣ ᱫᱟᱲᱮᱭᱟᱜᱼᱟ ᱡᱚᱞᱮᱥᱥᱚᱨᱟᱜ ᱚᱱᱟ ᱠᱚ ᱠᱟᱛᱷᱟ ᱨᱮᱭᱟᱜ ᱛᱮᱞᱟ ᱚᱱᱠᱟ ᱵᱷᱟᱵᱽᱛᱮ ᱵᱟᱝ ᱮᱢᱜᱮ ᱡᱟᱹᱨᱩᱲ ᱛᱟᱦᱮᱸ ᱠᱟᱱᱟ᱾ ᱚᱱᱟ ᱵᱮᱜᱚᱨ ᱟᱯᱱᱟᱨ ᱮᱴᱟᱜ ᱫᱳᱥ ᱦᱚᱸᱛᱚ ᱢᱮᱱᱟᱜ ᱟᱠᱟᱫᱟ᱾ ᱟᱹᱰᱤ ᱫᱷᱟᱣ ᱢᱤᱨᱩ ᱫᱟᱱᱟᱝ ᱨᱮ ᱦᱤᱲᱤᱧ ᱠᱟᱛᱮ ᱡᱚᱞᱮᱥᱥᱚᱨ ᱥᱟᱢᱟᱝ ᱠᱚᱨᱮ ᱦᱚᱸ ᱛᱤᱸᱜᱩ ᱵᱟᱲᱟ ᱟᱠᱟᱱᱟᱭ᱾ ᱱᱚᱣᱟ ᱠᱚ ᱢᱤᱫᱴᱟᱝ ᱠᱚᱲᱟ ᱦᱚᱯᱚᱱᱟᱜ ᱢᱚᱱᱮᱨᱮ ᱪᱮᱫ ᱞᱮᱠᱟ ᱵᱷᱟᱵᱽᱛᱮ ᱛᱟᱨᱠᱚᱜᱼᱟ, ᱚᱱᱟ ᱛᱤᱥ ᱦᱚᱸ ᱵᱟᱭ ᱵᱷᱟᱵᱽᱱᱟ ᱟᱠᱟᱫᱟ᱾ ᱚᱱᱟ ᱵᱮᱜᱚᱨ ᱟᱡ ᱦᱚᱸᱛᱚ ᱡᱚᱞᱮᱥᱥᱚᱨ ᱟᱹᱰᱤ ᱟᱛᱮᱫ ᱟᱹᱰᱤ ᱞᱮᱠᱟᱱ ᱠᱟᱛᱷᱟᱭ ᱵᱷᱟᱵᱽᱱᱟ ᱟᱠᱟᱱᱟ᱾ ᱱᱚᱰᱮ ᱡᱚᱞᱮᱥᱥᱚᱨᱟᱜ ᱫᱳᱥ ᱫᱚ ᱚᱠᱟᱨᱮ? ᱥᱳᱵᱷᱟ ᱟᱡ ᱴᱷᱮᱱ ᱟᱡ ᱜᱮ ᱟᱹᱰᱤ ᱞᱮᱠᱟᱱ ᱠᱩᱠᱞᱤᱭ ᱫᱚᱦᱚ ᱠᱮᱫᱟ, ᱢᱮᱱᱠᱷᱟᱱ ᱚᱠᱟ ᱨᱮᱭᱟᱜ ᱫᱳᱥ, ᱚᱠᱟ ᱨᱮᱭᱟᱜ ᱡᱚᱛᱷᱟᱛ ᱛᱮᱞᱟ ᱜᱮ ᱵᱟᱭ ᱧᱟᱢ ᱞᱮᱫᱟ᱾ ᱦᱮᱸᱥᱮ? ᱛᱚ ᱱᱚᱰᱮ ᱡᱟᱦᱟᱸ ᱫᱚ ᱥᱳᱵᱷᱟ ᱪᱮᱛᱟᱱ ᱨᱮ ᱡᱟᱦᱟᱸ ᱫᱚ ᱡᱚᱞᱮᱥᱥᱚᱨᱟᱜ ᱚᱱᱠᱟᱱᱟᱜ ᱠᱟᱹᱢᱤ ᱡᱟᱦᱟᱸ ᱫᱚᱵᱚᱱ ᱵᱟᱰᱟᱭ ᱠᱮᱫᱟ, ᱛᱚ ᱚᱱᱟ ᱞᱮᱠᱟᱛᱮ ᱪᱤᱠᱟᱹᱭᱮᱱᱟ ᱡᱮ ᱱᱚᱰᱮ ᱟᱨᱦᱚᱸ ᱥᱳᱵᱷᱟ ᱚᱱᱠᱟ ᱜᱮ ᱪᱤᱠᱟᱹ ᱩᱭᱦᱟᱹᱨ ᱵᱷᱟᱵᱽᱱᱟᱭᱮᱫ ᱠᱟᱱᱟᱭ ᱡᱮ ᱪᱮᱫᱟᱜ ᱱᱚᱝᱠᱟ ᱡᱚᱞᱮᱥᱥᱚᱨᱮ ᱠᱚᱨᱟᱣ ᱠᱮᱫᱟ, ᱥᱮ ᱱᱚᱣᱟ ᱠᱤ ᱡᱚᱞᱮᱥᱥᱚᱨᱟᱜ ᱵᱟᱹᱲᱤᱡ ᱥᱮ ᱵᱩᱜᱤ ᱠᱟᱱᱟ, ᱚᱱᱟ ᱠᱟᱛᱷᱟ ᱠᱤᱱᱛᱩ ᱱᱚᱰᱮ ᱥᱳᱵᱷᱟᱭ ᱪᱤᱠᱟᱹᱭᱮᱫ ᱠᱟᱱᱟ, ᱩᱭᱦᱟᱹᱨ ᱵᱷᱟᱵᱽᱱᱟᱭᱮᱫ ᱠᱟᱱᱟᱭ, ᱦᱮᱸ ᱥᱮ, ᱚᱱᱟ ᱠᱚᱨᱮᱱᱟᱜ ᱠᱟᱛᱷᱟ ᱠᱚᱭ ᱛᱚᱞᱟᱥ ᱵᱟᱲᱟᱭᱮᱫ ᱠᱟᱱᱟ᱾ ᱟᱨ ᱱᱚᱣᱟ ᱞᱮᱠᱟ ᱛᱮᱜᱮ ᱱᱚᱰᱮ ᱡᱟᱦᱟᱸ ᱢᱮᱱᱟᱜ ᱟᱠᱟᱫᱟ, ᱛᱚ ᱱᱚᱰᱮ ᱧᱮᱞ ᱛᱟᱵᱚᱱ ᱯᱮ ᱡᱟᱦᱟᱸ ᱫᱚ ᱱᱚᱣᱟ ᱟᱨ ᱵᱟᱨᱭᱟ ᱯᱟᱛᱟ ᱜᱟᱱ ᱢᱮᱱᱟᱜ ᱟᱠᱟᱫᱟ᱾ ᱟᱨ ᱢᱤᱫᱴᱟᱝ ᱡᱟᱦᱟᱸ ᱫᱚ ᱱᱚᱰᱮ ᱢᱤᱫᱴᱟᱝ ᱤᱢᱯᱚᱨᱴᱮᱱᱴ ᱞᱟᱭᱤᱱ ᱡᱟᱦᱟᱸ ᱫᱚ ᱱᱚᱰᱮ ᱠᱚᱨᱟᱣ ᱦᱩᱭ ᱠᱟᱱᱟ ᱡᱮ ᱥᱳᱵᱷᱟ ᱜᱮᱸᱫᱟᱜ ᱠᱷᱟᱹᱰᱩᱣᱟᱹ ᱥᱟᱢᱴᱟᱣ ᱠᱟᱛᱮ ᱠᱚᱭᱚᱜ ᱠᱮᱫᱟᱭ ᱫᱩᱣᱟᱹᱨ ᱥᱮᱫ ᱮ ᱧᱮᱞ ᱠᱮᱫᱟᱭ ᱯᱩᱸᱰ ᱥᱟᱹᱲᱤ ᱛᱮ ᱟᱨ ᱚᱸᱰᱮ ᱡᱟᱦᱟᱸ ᱫᱚ ᱢᱮᱱᱟᱜ ᱟᱠᱟᱫᱟ, ᱱᱚᱣᱟ ᱠᱟᱴᱟ ᱠᱷᱟᱱ ᱜᱮ ᱪᱟᱵᱟᱜᱼᱟ, ᱦᱮᱸ ᱥᱮ᱾ ᱵᱟᱨᱭᱟ ᱱᱚᱰᱮ ᱢᱮᱱᱟᱜ ᱟᱠᱟᱫᱟ, ᱛᱟᱨᱯᱚᱨᱮ ᱯᱚᱨᱮ ᱨᱮᱵᱚᱱ ᱜᱟᱞᱢᱟᱨᱟᱣᱟ ᱵᱟᱹᱠᱤ ᱫᱚ, ᱦᱮᱸ ᱥᱮ᱾ ᱱᱚᱜᱼᱚᱭ ᱡᱟᱦᱟᱸ ᱟᱱᱰᱟᱨᱞᱟᱭᱤᱱ ᱠᱚ ᱢᱮᱱᱟᱜ ᱟᱠᱟᱫᱟ, ᱚᱱᱟ ᱫᱚ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ᱾ ᱛᱚ ᱛᱮᱦᱮᱧ ᱫᱚ ᱱᱚᱰᱮ ᱡᱟᱦᱟᱸ 80 ᱱᱟᱢᱵᱟᱨ ᱯᱮᱡᱽ ᱫᱷᱟᱹᱨᱤᱡ ᱵᱚᱱ ᱯᱟᱲᱦᱟᱣ ᱠᱮᱫᱟ, ᱥᱮ ᱯᱟᱲᱦᱟᱜ ᱨᱮᱱᱟᱜ ᱡᱟᱦᱟᱸ ᱱᱚᱰᱮ ᱧᱮᱞ ᱛᱟᱵᱚᱱ ᱯᱮ, ᱦᱮᱸ᱾ ᱛᱚ ᱚᱸᱰᱮ ᱡᱟᱦᱟᱸ ᱫᱚ ᱤᱢᱯᱚᱨᱴᱮᱱᱴ ᱞᱟᱭᱤᱱ ᱢᱮᱱᱛᱮ ᱫᱟᱜᱽ ᱮᱢ ᱦᱩᱭ ᱠᱟᱱᱟ, ᱛᱚ ᱚᱸᱰᱮ ᱡᱮ ᱱᱚᱰᱮ ᱡᱟᱦᱟᱸ ᱠᱟᱱᱟ ᱡᱮ ᱪᱮᱫ ᱮ ᱞᱟᱹᱭᱫᱟ ᱱᱚᱰᱮ, ᱡᱮ ᱪᱮᱫ ᱮ ᱞᱟᱹᱭᱫᱟᱭ, ᱢᱟᱹᱱᱢᱤ ᱥᱮ ᱫᱟᱹᱱᱢᱤ ᱠᱟᱱᱟᱢ ᱟᱢ ᱫᱚ, ᱟᱢᱟᱜ ᱞᱟᱡᱟᱣ ᱢᱮᱱᱟᱜ ᱛᱟᱢᱟ ᱥᱮ ᱵᱟᱝ? ᱞᱟᱹᱭᱫᱟ ᱱᱚᱛᱮ ᱡᱚᱞᱮᱥᱚᱨ ᱛᱟᱹᱨᱩᱵ ᱞᱮᱠᱟ ᱡᱤᱭᱟᱹᱞᱤ ᱵᱟᱭ ᱯᱩᱪᱩᱡ ᱦᱚᱪᱚᱣᱟᱭ, ᱟᱥᱛᱮ ᱠᱮᱴᱮᱡ ᱥᱟᱺᱦᱤᱡ ᱡᱤᱭᱟᱹᱞᱤ ᱥᱟᱵ ᱮ ᱞᱟᱦᱟᱭᱮᱱᱟ᱾ ᱚᱱᱠᱟ ᱜᱮ ᱟᱪᱠᱟ ᱜᱮ ᱦᱟᱹᱲᱩᱵ ᱠᱟᱛᱮ ᱥᱩᱨ ᱛᱮ ᱚᱨ ᱥᱩᱨ ᱨᱮᱭᱟᱜ ᱮ ᱨᱤᱠᱟᱹ ᱠᱮᱫᱟ᱾ ᱥᱚᱵᱷᱟ ᱟᱨᱦᱚᱸ ᱫᱟᱲᱮ ᱡᱳᱨ ᱛᱮ ᱡᱚᱞᱮᱥᱚᱨᱮ ᱫᱷᱟᱠᱞᱟᱣ ᱠᱮᱫᱮᱭᱟ᱾ ᱡᱚᱞᱮᱥᱚᱨ ᱚᱱᱟ ᱫᱷᱟᱠᱞᱟᱣ ᱵᱟᱭ ᱥᱟᱢᱵᱲᱟᱣ ᱫᱟᱲᱮᱭᱟᱫᱟ᱾ ᱠᱟᱸᱛ ᱨᱮ ᱵᱚᱦᱚᱜ ᱴᱷᱚᱠᱟᱣ ᱮᱱ ᱛᱟᱭᱟ ᱟᱹᱰᱤ ᱡᱳᱨ ᱛᱮ᱾ ᱥᱟᱰᱮ ᱦᱚᱸ ᱥᱟᱰᱮᱭᱮᱱᱟ᱾ ᱡᱚᱞᱮᱥᱚᱨᱟᱜ ᱨᱟᱹᱜᱤ ᱦᱚᱸ ᱡᱟᱹᱥᱛᱤᱭᱮᱱ ᱛᱟᱭᱟ᱾ ᱥᱚᱵᱷᱟ ᱵᱤᱪᱷᱱᱟᱹ ᱠᱷᱚᱱᱮ ᱥᱟᱦᱟ ᱟᱠᱟᱱ ᱛᱟᱦᱮᱸᱫ᱾ ᱚᱱᱟ ᱚᱠᱛᱚ ᱨᱮ ᱠᱟᱴᱟᱭ ᱥᱟᱵ ᱛᱤᱭᱳᱜ ᱚᱪᱚᱭᱮᱱᱟ᱾ ᱫᱚᱢᱮ ᱠᱤᱱ ᱚᱯᱚᱨ ᱠᱟᱱᱟ᱾ ᱴᱷᱤᱠ ᱚᱱᱟ ᱚᱠᱛᱚ ᱜᱮ ᱠᱚᱯᱟᱴ ᱡᱳᱨ ᱛᱮᱭᱮᱱᱟ᱾ ᱟᱸᱡᱚᱢᱮᱱᱟ ᱢᱤᱨᱩᱣᱟᱜ ᱜᱟᱨᱡᱟᱣ, "ᱵᱟᱹᱵᱩ ᱟᱯᱟᱛ, ᱟᱢ ᱫᱚ ᱢᱟᱹᱱᱢᱤ ᱥᱮ ᱫᱟᱹᱱᱢᱤ ᱠᱟᱱᱟᱢ? ᱟᱢᱟᱜ ᱫᱚ ᱞᱟᱡᱟᱣ ᱢᱮᱱᱟᱜ ᱛᱟᱢᱟ ᱥᱮ ᱵᱟᱝ?" ᱥᱚᱵᱷᱟ ᱜᱮᱸᱫᱟᱜ ᱠᱷᱟᱹᱰᱩᱣᱟᱹ ᱥᱟᱢᱴᱟᱣ ᱠᱟᱛᱮ ᱠᱚᱭᱚᱜ ᱠᱮᱫᱟᱭ ᱫᱩᱣᱟᱹᱨ ᱥᱮᱫ᱾ ᱧᱮᱞ ᱠᱮᱫᱮᱭᱟᱭ ᱯᱩᱸᱰ ᱥᱟᱹᱲᱤ ᱛᱮ ᱵᱟᱸᱫᱮ ᱠᱟᱛᱮ ᱵᱚᱸᱜᱟ ᱢᱟᱹᱭ ᱞᱮᱠᱟ ᱢᱟᱯᱟᱴ ᱨᱮᱭᱟᱜ ᱵᱟᱨ ᱫᱷᱟᱨᱮ ᱛᱮ ᱛᱤ ᱫᱚᱦᱚ ᱠᱟᱛᱮ ᱢᱤᱨᱩ ᱠᱚᱭᱚᱜ ᱟᱠᱟᱫᱟᱭ ᱟᱡ ᱥᱮᱫ ᱜᱮ᱾ ᱚᱲᱟᱜ ᱨᱮᱭᱟᱜ ᱰᱤᱵᱟᱹ ᱢᱟᱨᱥᱟᱞ ᱧᱩᱛ ᱧᱩᱨᱩ ᱧᱩᱨᱩ ᱜᱮ ᱢᱮᱱᱟᱜ ᱨᱮᱦᱚᱸ ᱯᱩᱸᱰ ᱜᱮᱸᱫᱟᱜ ᱨᱮᱭᱟᱜ ᱛᱟᱠᱮᱨ ᱛᱮ ᱢᱤᱨᱩ ᱫᱚ ᱵᱷᱟᱜᱮ ᱴᱷᱤᱠ ᱜᱮᱭ ᱧᱮᱞ ᱧᱟᱢᱚᱜ ᱠᱟᱱᱟ, ᱦᱮᱸᱥᱮ᱾ ᱛᱚ ᱱᱚᱰᱮ ᱡᱟᱦᱟᱸ ᱫᱚ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱡᱚᱞᱮᱥᱚᱨᱟᱜ ᱢᱚᱪᱟ ᱠᱷᱚᱱᱟᱜ ᱥᱚᱵᱷᱟᱭ ᱢᱮᱱ ᱠᱟᱫᱟ, ᱦᱮᱸ, ᱡᱮ ᱩᱱᱤ ᱪᱮᱛᱟᱱ ᱨᱮ ᱡᱟᱦᱟᱸ ᱱᱚᱡᱚᱨ ᱥᱮ ᱱᱚᱝᱠᱟᱱᱟᱜ ᱱᱚᱡᱚᱨ ᱯᱟᱲᱟᱣ ᱞᱮᱱᱟ, ᱡᱟᱦᱟᱸ ᱫᱚ ᱱᱚᱰᱮ ᱡᱚᱞᱮᱥᱚᱨ ᱚᱱᱟ ᱜᱷᱚᱴᱚᱱᱟ ᱜᱷᱚᱴᱟᱣ ᱨᱮ ᱠᱤᱱᱛᱩ ᱵᱚᱲᱦᱮ ᱟᱠᱟᱱᱟᱭ᱾ ᱥᱮ ᱡᱟᱦᱟᱸ ᱫᱚ ᱱᱚᱰᱮ ᱠᱮᱫᱟᱭ ᱡᱚᱞᱮᱥᱚᱨ ᱞᱚᱜᱚᱱ ᱵᱤᱪᱷᱱᱟᱹ ᱠᱷᱚᱱ ᱥᱟᱦᱟ ᱠᱟᱛᱮ ᱚᱲᱟᱜ ᱠᱷᱚᱱ ᱩᱰᱩᱠ ᱨᱮᱭᱟᱜ ᱮ ᱨᱤᱠᱟᱹ ᱠᱮᱫᱟ᱾ ᱢᱤᱨᱩ ᱫᱩᱣᱟᱹᱨ ᱠᱷᱚᱱ ᱠᱟᱹᱡ ᱮ ᱥᱟᱦᱟᱭᱮᱱ, ᱮᱱ ᱨᱮᱦᱚᱸ ᱟᱨᱟᱜ ᱯᱩᱸᱰ ᱮ ᱠᱚᱭᱚᱜ ᱟᱫᱮᱭᱟ ᱡᱚᱞᱮᱥᱚᱨ᱾ ᱢᱤᱨᱩ ᱟᱨᱦᱚᱸ ᱠᱚᱭᱚᱜ ᱠᱮᱫᱟᱭ ᱥᱚᱵᱷᱟ ᱥᱮᱫ᱾ ᱥᱚᱵᱷᱟ ᱵᱚᱦᱚᱜ ᱛᱤᱨᱩᱵ ᱠᱮᱫᱟ᱾ ᱢᱤᱨᱩ ᱵᱟᱹᱭ ᱵᱟᱹᱭ ᱛᱮ ᱦᱟᱱᱟ ᱚᱲᱟᱜ ᱛᱮ ᱪᱟᱞᱟᱣ ᱮᱱᱟ᱾ ᱵᱤᱥᱚᱠᱛᱚ ᱟᱯᱱᱟᱨᱟᱜ ᱩᱵ ᱪᱩᱯᱩᱫ ᱠᱟᱛᱮ ᱚᱨ ᱠᱮᱫᱟ᱾ ᱢᱚᱱᱮ ᱢᱚᱱᱮ ᱢᱮᱱ ᱠᱮᱫᱟ, "ᱤᱧᱟᱹᱜ ᱫᱚ ᱜᱩᱡᱩᱜ ᱜᱮ ᱵᱩᱜᱤᱭᱟ᱾" ᱛᱤᱱᱟᱹᱜ ᱮ ᱵᱚᱛᱚᱨ ᱞᱮᱱᱟ, ᱚᱱᱟ ᱠᱷᱚᱱ ᱡᱟᱹᱥᱛᱤ ᱞᱟᱡᱟᱣ ᱚᱯᱚᱢᱟᱱ ᱛᱮ ᱜᱩᱡᱩᱜ ᱜᱮ ᱥᱟᱱᱟ ᱠᱮᱫᱮᱭᱟ᱾ ᱜᱚᱴᱟ ᱦᱚᱲᱢᱚ ᱛᱷᱟᱨ ᱛᱷᱟᱨᱟᱜ ᱠᱟᱱ ᱛᱟᱭᱟ, ᱩᱫᱽᱜᱟᱹᱨ ᱠᱟᱱᱟᱭ, ᱮᱱᱦᱚᱸ ᱨᱟᱜ ᱫᱚ ᱵᱟᱝ ᱩᱰᱩᱠ ᱞᱮᱱ ᱠᱟᱱ ᱛᱟᱭᱟ᱾ ᱟᱨ ᱵᱮᱨᱮᱫ ᱠᱟᱛᱮᱫ ᱫᱩᱲᱩᱵ ᱮᱱᱟ, ᱢᱚᱱᱮ ᱢᱚᱱᱮᱭ ᱵᱷᱟᱵᱽᱱᱟᱭᱮᱱᱟ, ᱟᱹᱰᱤ ᱡᱳᱨᱤᱧ ᱵᱟᱧᱪᱟᱣ ᱮᱱᱟ, ᱢᱤᱨᱩ ᱵᱟᱭ ᱛᱟᱦᱮᱱ ᱠᱷᱟᱱ ᱯᱟᱨᱟᱝᱜᱚᱛ ᱫᱚ ᱵᱟᱝ ᱛᱟᱦᱮᱸ ᱠᱟᱱᱟ᱾ ᱡᱟᱭᱛᱚᱠ ᱞᱟᱹᱜᱤᱫ ᱡᱮ ᱪᱤᱠᱟᱹᱭᱮᱫᱟ, ᱢᱤᱨᱩ ᱴᱷᱮᱱ ᱫᱳᱥᱤ ᱜᱤᱧ ᱛᱟᱦᱮᱸ ᱠᱚᱜᱼᱟ᱾ ᱢᱚᱱᱮ ᱛᱟᱹᱦᱩ ᱜᱮ ᱵᱟᱹᱲᱤᱡ ᱜᱚᱫ ᱮᱱᱟ᱾ ᱱᱤᱭᱟᱹ ᱵᱷᱟᱵᱽᱱᱟ ᱠᱟᱛᱮ ᱡᱟᱦᱟᱸᱭ ᱥᱟᱱᱟᱢᱟᱜ ᱯᱟᱹᱛᱭᱟᱹᱣ ᱠᱟᱛᱮ ᱱᱟᱯᱟᱭ ᱢᱚᱱᱮᱭᱟᱱ ᱢᱟᱹᱱᱢᱤ ᱠᱟᱛᱮ ᱢᱚᱱᱮ ᱠᱟᱛᱮᱭ ᱟᱯᱱᱟᱨ ᱞᱤᱫᱤᱧᱟ, ᱵᱤᱯᱚᱫ ᱴᱷᱟᱶ ᱮ ᱮᱢᱟᱫᱤᱧᱟ, ᱩᱱᱤᱜᱮ, ᱦᱮᱸᱥᱮ, ᱥᱚᱵᱷᱟ ᱟᱫᱚ ᱵᱟᱭ ᱵᱷᱟᱵᱽᱱᱟ ᱥᱟᱰᱮᱭᱟᱜ ᱠᱟᱱᱟ, ᱡᱮ ᱫᱟᱲᱮᱭᱟᱜ ᱠᱟᱱᱟ ᱟᱯᱱᱟᱨᱟᱜ ᱡᱟᱦᱟᱸ ᱟᱯᱱᱟᱨ ᱛᱮ ᱪᱮᱴᱷᱟ ᱵᱩᱡᱷᱟᱹᱣ ᱠᱟᱱᱟ᱾ ᱢᱮᱱᱠᱷᱟᱱ ᱟᱡᱛᱮ ᱢᱤᱨᱩᱣᱟᱜ ᱢᱤᱫ ᱨᱩᱛᱤ ᱦᱚᱸ ᱵᱟᱭ ᱠᱷᱚᱛᱤ ᱟᱠᱟᱫᱟ᱾ ᱢᱤᱨᱩ ᱠᱤ ᱵᱩᱡᱷᱟᱹᱣ ᱟᱠᱟᱫᱟᱭ ᱟᱭᱟᱜ ᱫᱚ ᱫᱳᱥ ᱵᱟᱹᱱᱩᱜ ᱟᱠᱟᱫᱟ? ᱦᱮᱸ, ᱡᱟᱹᱱᱤᱡ ᱪᱟᱸᱫᱚ ᱵᱚᱸᱜᱟ ᱜᱮ ᱢᱤᱨᱩ ᱫᱚᱭ ᱵᱟᱧᱪᱟᱣ ᱠᱮᱫᱮᱭᱟ᱾ ᱟᱯᱱᱟᱨ ᱱᱩᱱᱟᱹᱜ ᱦᱩᱰᱤᱧ ᱢᱚᱱᱮ ᱠᱟᱱᱟ ᱡᱮ ᱡᱳᱨ ᱠᱟᱛᱮ ᱟᱯᱱᱟᱨᱟᱜ ᱵᱚᱦᱚᱜ ᱴᱷᱚᱠᱟᱣ ᱵᱩᱡᱷᱟᱹᱣ ᱠᱮᱫᱮᱭᱟ᱾ ᱟᱭᱟᱜ ᱟᱥᱨᱚᱭ ᱫᱚ ᱨᱟᱹᱯᱩᱫ ᱩᱛᱟᱹᱨ ᱮᱱᱟ᱾ ᱱᱩᱱ ᱢᱟᱨᱟᱝ ᱜᱷᱚᱴᱚᱱᱟ ᱜᱷᱚᱴᱟᱜ ᱛᱟᱭᱚᱢ ᱱᱚᱰᱮ ᱛᱟᱦᱮᱱᱟᱭ ᱪᱤᱠᱟᱹᱛᱮ? ᱪᱤᱠᱟᱹᱛᱮ ᱜᱟᱯᱟ ᱥᱤᱧ ᱵᱮᱲᱟ ᱢᱤᱨᱩ ᱥᱮᱫ ᱠᱚᱭᱚᱜ ᱨᱟᱠᱟᱵᱟᱭ? ᱢᱤᱨᱩ ᱫᱚ ᱟᱡ ᱨᱮᱱ ᱜᱟᱛᱮ ᱠᱩᱲᱤ, ᱟᱡ ᱨᱮᱱ ᱯᱷᱩᱞ, ᱚᱱᱛᱚᱨ ᱜᱟᱹᱦᱤᱨ ᱥᱟᱶ ᱩᱱᱤᱭᱟᱜ ᱡᱚᱯᱲᱟᱣ᱾ ᱦᱮᱸ, ᱟᱫᱚ ᱵᱟᱝ, ᱵᱟᱝ, ᱟᱫᱚ ᱱᱚᱰᱮ ᱫᱚ ᱚᱦᱚᱭ ᱛᱟᱦᱮᱸ ᱫᱟᱲᱮ ᱠᱚᱜᱼᱟ᱾ ᱡᱟᱦᱟᱸ ᱛᱤᱱᱟᱹᱜ ᱵᱤᱯᱚᱫ ᱦᱮᱡ ᱦᱚᱪᱚ, ᱱᱚᱰᱮ ᱫᱚ ᱟᱫᱚ ᱵᱟᱭ ᱛᱟᱦᱮᱱᱟ᱾ ᱱᱚᱣᱟ ᱢᱚᱪᱟ ᱟᱫᱚ ᱢᱤᱨᱩ ᱴᱷᱮᱱ ᱚᱦᱚᱭ ᱩᱫᱩᱜ ᱠᱮᱭᱟ᱾ ᱥᱚᱵᱷᱟᱣᱟᱜ ᱚᱱᱛᱚᱨ ᱠᱟᱹᱦᱤᱥ ᱵᱮᱡᱟᱨ ᱛᱮ ᱟᱡ ᱟᱡᱛᱮ ᱟᱛᱟᱨᱚᱜ ᱮᱛᱚᱦᱚᱵ᱾ ᱚᱲᱟᱜ ᱠᱟᱛ ᱨᱮ ᱢᱤᱫ ᱜᱷᱟᱹᱲᱤᱡ ᱠᱟᱛ ᱜᱷᱩᱲᱤ ᱛᱟᱦᱮᱸ ᱠᱟᱱᱟ᱾ ᱠᱚᱭᱚᱜ ᱠᱟᱛᱮ ᱧᱮᱞᱟ ᱧᱤᱫᱟᱹ 3 ᱴᱟᱲᱟᱝ ᱵᱟᱡᱟᱜ ᱠᱟᱱᱟ᱾ ᱡᱚᱞᱮᱥᱚᱨ ᱟᱨ ᱢᱤᱨᱩᱣᱟᱜ ᱠᱟᱛᱷᱟ ᱠᱟᱛᱷᱟ ᱵᱟᱝ ᱟᱸᱡᱚᱢᱚᱜ ᱠᱟᱱᱟ᱾ ᱥᱚᱵᱷᱟ ᱵᱤᱪᱷᱱᱟᱹ ᱠᱷᱚᱱᱟᱜ ᱵᱟᱹᱭ ᱵᱟᱹᱭ ᱛᱮ ᱵᱮᱨᱮᱫ ᱮᱱᱟ᱾ ᱩᱵ ᱮ ᱥᱩᱫ ᱮᱱᱟ᱾ ᱱᱩᱱᱟᱹᱜ ᱜᱷᱚᱴᱚᱱᱟ ᱜᱷᱚᱴᱟᱣᱮᱱ ᱨᱮᱫᱚ ᱞᱟᱞᱩ ᱫᱚ ᱡᱟᱹᱯᱤᱫ ᱟᱛᱮ ᱜᱮ ᱞᱟᱛᱣᱟᱜ ᱨᱮᱜᱮ ᱢᱮᱱᱟᱭᱟ᱾ ᱵᱟᱭ ᱵᱟᱰᱟᱭᱟ ᱟᱡ ᱡᱟᱹᱱᱤᱡ ᱡᱟᱦᱟᱸ ᱵᱤᱪᱷᱱᱟᱹ ᱨᱮ ᱜᱤᱛᱤᱡ ᱟᱠᱟᱱᱟ, ᱚᱱᱟ ᱵᱤᱪᱷᱱᱟᱹ ᱛᱤᱱ ᱢᱟᱨᱟᱝ ᱜᱷᱚᱴᱚᱱᱟ ᱜᱷᱚᱴᱟᱜ ᱠᱟᱱ ᱛᱟᱦᱮᱸᱫ᱾ ᱟᱹᱰᱤ ᱦᱚᱲ ᱴᱷᱮᱱ ᱪᱮᱫ ᱦᱚᱸ ᱵᱟᱝ ᱠᱟᱱᱟ, ᱢᱮᱱᱠᱷᱟᱱ ᱥᱚᱵᱷᱟ ᱞᱮᱠᱟᱱ ᱯᱤᱛᱟᱱ ᱠᱩᱲᱤ ᱦᱚᱯᱚᱱ ᱴᱷᱮᱱ ᱱᱚᱣᱟ ᱜᱮ ᱨᱮᱭᱟᱜ ᱛᱟᱨᱠᱚ ᱫᱚ ᱟᱹᱰᱤ ᱢᱟᱨᱟᱝ ᱜᱮᱭᱟ᱾ 4 ᱢᱟᱦᱟ ᱞᱟᱦᱟ ᱞᱟᱞᱩ ᱜᱮᱭ ᱵᱟᱧᱪᱟᱣ ᱞᱮᱫᱮ ᱛᱟᱦᱮᱸ ᱠᱟᱱᱟ, ᱟᱨ ᱛᱮᱦᱮᱧ ᱡᱟᱹᱱᱤᱡ ᱱᱩᱭ ᱵᱟᱦᱟ ᱞᱮᱠᱟᱱ ᱱᱤᱪᱷᱚᱲᱟ ᱜᱤᱫᱽᱨᱟᱹᱣᱟᱜ ᱥᱟᱸᱦᱮᱫ ᱛᱮᱜᱮ ᱥᱚᱵᱷᱟ ᱫᱚᱭ ᱵᱟᱧᱪᱟᱣ ᱮᱱᱟ, ᱵᱟᱝᱠᱷᱟᱱ ᱡᱤᱭᱚᱱ ᱵᱷᱳᱨ ᱢᱤᱨᱩ ᱴᱷᱮᱱ ᱫᱳᱥᱤ ᱜᱮᱭ ᱛᱟᱦᱮᱸ ᱠᱚᱜᱼᱟ᱾ ᱥᱚᱵᱷᱟ ᱟᱯᱱᱟᱨ ᱥᱟᱱᱟᱢ ᱥᱟᱯᱟᱵ ᱢᱤᱫᱴᱟᱝ ᱜᱮᱸᱫᱟᱜ ᱨᱮ ᱜᱷᱮᱸᱴ ᱠᱟᱛᱮ ᱞᱚᱜᱚᱱ ᱢᱤᱨᱩᱣᱟᱜ ᱜᱮᱸᱫᱟᱜ ᱮ ᱵᱷᱟᱸᱫᱩᱲ ᱠᱮᱫᱟ᱾ ᱟᱭᱟᱜ ᱢᱚᱬᱮ 15 ᱴᱟᱠᱟ ᱛᱟᱦᱮᱸ ᱠᱟᱱᱟ, ᱚᱱᱟᱜᱮ ᱟᱧᱪᱟᱨ ᱨᱮ ᱜᱷᱮᱴ ᱠᱮᱫᱟᱭ᱾ ᱚᱲᱟᱜ ᱠᱚᱯᱟᱴ ᱥᱤᱧ ᱛᱟᱦᱮᱸ ᱠᱟᱱᱟ᱾ ᱰᱤᱵᱟᱹ ᱢᱟᱨᱥᱟᱞ ᱢᱮᱱᱟᱜ ᱨᱮᱦᱚᱸ ᱵᱟᱦᱨᱮ ᱨᱮ ᱥᱮᱫ ᱠᱷᱚᱱᱟᱜ ᱵᱷᱤᱛᱤᱨ ᱨᱮ ᱪᱮᱫ ᱦᱚᱸ ᱵᱟᱝ ᱧᱮᱞ ᱧᱟᱢᱚᱜᱼᱟ᱾ ᱚᱱᱟᱛᱮ ᱰᱤᱵᱟᱹ ᱟᱞᱚ ᱩᱥᱠᱩᱨ ᱟᱫᱟ᱾ ᱪᱟᱞᱟᱣ ᱮᱱᱟᱭ ᱞᱟᱞᱩ ᱥᱩᱨ ᱛᱮ, ᱵᱩᱜᱤ ᱥᱟᱺᱦᱤᱡ ᱠᱚᱭᱚᱜ ᱠᱮᱫᱟᱭ᱾ ᱟᱭᱟᱜ ᱞᱟᱞᱩᱣᱟᱜ ᱢᱮᱫ ᱢᱩᱠᱷᱟᱹᱱ ᱵᱟᱹᱭ ᱵᱟᱹᱭ ᱛᱮ ᱢᱚᱪᱟ ᱤᱫᱤ ᱠᱟᱛᱮ ᱪᱚᱜ ᱟᱫᱮᱭᱟᱭ᱾ ᱥᱚᱵᱷᱟᱣᱟᱜ ᱚᱱᱛᱚᱨ ᱠᱷᱟᱫ ᱠᱷᱟᱫᱟᱣ ᱦᱮᱰᱮᱡ ᱮᱱᱟ᱾ ᱵᱟᱭ ᱵᱷᱟᱵᱽᱱᱟ ᱫᱟᱲᱮᱭᱟᱜ ᱠᱟᱱᱟ, ᱜᱟᱯᱟ ᱡᱚᱠᱷᱚᱱ ᱯᱟᱸᱡᱟ ᱵᱟᱲᱟᱭᱟᱭ, ᱩᱱᱫᱚ ᱛᱤᱱᱟᱹᱜ ᱪᱚᱭ ᱨᱟᱜᱟ᱾ ᱵᱤᱪᱷᱱᱟᱹ ᱠᱷᱚᱱᱟᱜ ᱮ ᱟᱬᱜᱚᱭᱮᱱᱟ᱾ ᱯᱟᱠᱷᱟ ᱨᱮ ᱞᱟᱞᱩᱣᱟᱜ ᱠᱟᱜᱚᱡᱽ ᱠᱚᱞᱚᱢ ᱛᱟᱦᱮᱸ ᱠᱟᱱᱟ᱾ ᱯᱩᱸᱰ ᱠᱟᱜᱚᱡᱽ ᱨᱮ ᱠᱷᱟᱛᱟ ᱠᱷᱚᱱ ᱚᱲᱮᱡ ᱠᱟᱛᱮ ᱦᱟᱛᱟᱣ ᱠᱟᱛᱮ ᱚᱞ ᱠᱮᱫᱟᱭ, ᱡᱤᱣᱤ ᱫᱩᱞᱟᱹᱲᱤ ᱜᱟᱛᱮ ᱢᱤᱨᱩ, ᱵᱟᱨᱥᱤᱧ ᱞᱟᱹᱜᱤᱫ ᱡᱟᱹᱱᱤᱡ ᱟᱢᱟᱜ ᱥᱚᱝᱥᱟᱨᱤᱧ ᱦᱮᱡ ᱞᱮᱱᱟ᱾ ᱟᱢ ᱴᱷᱮᱱ ᱡᱟᱦᱟᱸ ᱜᱟᱛᱮ ᱫᱩᱞᱟᱹᱲᱤᱧ ᱧᱟᱢ ᱟᱠᱟᱫᱟ, ᱚᱱᱟ ᱫᱩᱞᱟᱹᱲ ᱨᱮᱭᱟᱜ ᱨᱤᱱ ᱫᱚ ᱛᱤᱥ ᱦᱚᱸ ᱵᱟᱹᱧ ᱦᱟᱞᱟ ᱫᱟᱲᱮᱭᱟᱜᱼᱟ᱾ ᱤᱧᱟᱹᱜ ᱢᱚᱞᱚᱝ ᱡᱟᱹᱱᱤᱡ ᱱᱚᱝᱠᱟ ᱜᱮ ᱚᱞ ᱢᱮᱱᱟᱜᱼᱟ᱾ ᱤᱧ ᱫᱚ ᱚᱠᱟ ᱨᱮᱦᱚᱸ ᱴᱷᱟᱶ ᱵᱟᱝ ᱦᱩᱭᱩᱜᱼᱟ᱾ ᱤᱧ ᱫᱚ ᱤᱠᱟᱹ ᱠᱟᱹᱧ ᱢᱮ, ᱤᱧ ᱫᱚᱧ ᱪᱟᱞᱟᱜ ᱠᱟᱱᱟ᱾ ᱛᱤᱥ ᱦᱚᱸ ᱟᱞᱚᱢ ᱯᱟᱸᱡᱟᱧᱟ᱾ ᱟᱢᱨᱮᱱ ᱵᱟᱹᱵᱩ ᱢᱟᱹᱭ ᱪᱮᱛᱟᱱ ᱨᱮ ᱛᱟᱦᱮᱸᱭᱮᱱᱟ ᱤᱧᱟᱹᱜ ᱡᱤᱣᱤ ᱯᱮᱨᱮᱡ ᱫᱩᱞᱟᱹᱲ᱾ ᱤᱧ ᱫᱚ ᱦᱤᱲᱤᱧᱤᱧ ᱢᱮ᱾ ᱫᱩᱞᱟᱹᱲ ᱥᱟᱞᱟᱜ ᱤᱧ ᱜᱮ ᱟᱛᱟᱨ ᱢᱚᱞᱚᱝ ᱥᱚᱵᱷᱟᱣᱟᱜ᱾ ᱛᱚ, ᱱᱚᱝᱠᱟᱱᱟᱜ ᱠᱟᱛᱷᱟ, ᱡᱟᱦᱟᱸ ᱫᱚ ᱱᱚᱰᱮ ᱥᱚᱵᱷᱟ ᱪᱤᱠᱟᱹ ᱚᱱᱟ ᱪᱤᱴᱷᱤ ᱥᱟᱠᱟᱢ ᱚᱞ ᱠᱟᱛᱮᱫ ᱠᱤᱱᱛᱩ ᱟᱨᱚ ᱪᱤᱠᱟᱹᱭᱮᱱᱟᱭ, ᱫᱚ ᱢᱤᱨᱩ ᱛᱟᱹᱠᱤᱱᱟᱜ ᱡᱟᱦᱟᱸ ᱜᱷᱟᱨᱚᱸᱡᱽ ᱠᱷᱚᱱ ᱠᱤᱱᱛᱩ ᱚᱸᱰᱮ ᱠᱷᱚᱱᱮ ᱩᱰᱩᱠ ᱦᱮᱡ ᱮᱱᱟ᱾ ᱛᱟᱯᱚᱨᱮ ᱞᱟᱦᱟ ᱜᱩᱡᱩᱜ ᱫᱚᱢ ᱵᱚᱛᱚᱨ ᱛᱟᱦᱮᱸ ᱞᱮᱱᱟ, ᱢᱮᱱᱠᱷᱟᱱ ᱱᱤᱛᱚᱜ ᱫᱚ ᱡᱟᱦᱟᱱ ᱵᱚᱛᱚᱨ ᱜᱮ ᱵᱟᱝ ᱮ ᱵᱩᱡᱷᱟᱹᱣ ᱮᱫᱟ᱾ ᱡᱟᱹᱱᱤᱡ ᱡᱚᱡᱚᱢᱤᱡ ᱱᱤᱛᱚᱜ ᱮ ᱩᱰᱩᱠ ᱜᱚᱫ ᱨᱮᱦᱚᱸ ᱥᱚᱵᱷᱟ ᱢᱮᱫ ᱡᱟᱹᱯᱤᱫ ᱠᱟᱛᱮᱭ ᱞᱟᱦᱟᱜᱼᱟ᱾ ᱞᱚᱜᱚᱱ ᱛᱟᱲᱟᱢ ᱠᱮᱫᱟᱭ ᱥᱴᱮᱥᱚᱱ ᱥᱮᱫ᱾ ᱵᱚᱨᱫᱷᱚᱢᱟᱱ ᱜᱟᱹᱰᱤ ᱵᱷᱳᱨ ᱛᱮ ᱢᱤᱫᱴᱟᱝ ᱢᱮᱱᱟᱜᱼᱟ, ᱡᱟᱹᱱᱤᱡ ᱥᱟᱵ ᱫᱟᱲᱮᱭᱟᱜᱼᱟᱭ᱾ ᱡᱟᱦᱟᱸ ᱞᱮᱠᱟᱛᱮ ᱥᱟᱵ ᱜᱮ ᱦᱩᱭᱩᱜ ᱛᱟᱭᱟ, ᱱᱚᱣᱟ ᱢᱚᱱᱮ ᱠᱟᱛᱮᱭ ᱛᱟᱲᱟᱢ ᱠᱮᱫᱟ ᱞᱚᱜᱚᱱ᱾ ᱱᱤᱛᱚᱜ ᱨᱟᱜ ᱥᱟᱱᱟᱭᱮ ᱠᱟᱱᱟ ᱨᱮᱦᱚᱸ ᱥᱮᱛᱟᱜᱚᱜ ᱵᱷᱳᱨ ᱛᱮ ᱟᱸᱡᱚᱢ ᱠᱟᱛᱮ ᱚᱱᱟ ᱫᱚᱭ ᱵᱚᱱᱫᱚᱭᱮᱱᱟ᱾ ᱛᱚ, ᱱᱚᱝᱠᱟ ᱠᱟᱛᱮ ᱜᱮ ᱡᱟᱦᱟᱸ ᱫᱚ ᱥᱚᱵᱷᱟᱣᱟᱜ ᱡᱟᱦᱟᱸ ᱟᱨᱚ ᱛᱟᱲᱟᱢ ᱰᱟᱦᱟᱨ ᱫᱚ ᱱᱚᱰᱮ ᱜᱮ ᱠᱩᱪᱤᱫ ᱟᱠᱟᱱᱟ, ᱢᱮᱱᱫᱚ ᱢᱤᱨᱩ ᱴᱷᱮᱱ ᱡᱟᱦᱟᱸ ᱛᱟᱦᱮᱸ ᱨᱮᱱᱟᱜ ᱟᱥᱨᱚᱭ ᱧᱟᱢ ᱞᱮᱫ ᱛᱟᱦᱮᱸ ᱠᱟᱱᱟ, ᱚᱸᱰᱮ ᱫᱚ ᱢᱩᱪᱟᱹᱫ ᱮᱱᱟ᱾ ᱛᱚ, ᱱᱚᱣᱟ ᱞᱮᱠᱟᱛᱮ ᱵᱚᱱ ᱧᱮᱞ ᱠᱮᱫᱟ ᱡᱟᱦᱟᱸ ᱫᱚ ᱱᱚᱰᱮ ᱡᱟᱦᱟᱸ ᱟᱱᱰᱟᱨᱞᱟᱭᱤᱱ ᱠᱚ ᱞᱟᱭᱤᱱ ᱠᱚ ᱧᱮᱞ ᱦᱩᱭᱱᱟ, ᱠᱤᱱᱛᱩ ᱱᱚᱣᱟ ᱠᱚ ᱞᱟᱭᱤᱱ ᱠᱚ ᱵᱷᱮᱨᱤ ᱤᱢᱯᱚᱨᱴᱮᱱᱴᱟ, ᱮᱵᱚᱝ ᱱᱚᱣᱟ ᱠᱚᱜᱮ ᱦᱩᱭᱩᱜ ᱠᱟᱱᱟ ᱡᱩᱫᱤ ᱠᱩᱠᱞᱤ ᱞᱮᱠᱟᱛᱮ ᱦᱮᱡ ᱫᱟᱲᱮᱭᱟᱜᱼᱟ, ᱱᱚᱣᱟ ᱠᱚ ᱠᱷᱚᱱ ᱠᱩᱠᱞᱤ ᱦᱮᱡ ᱫᱟᱲᱮᱭᱟᱜᱼᱟ, ᱡᱟᱦᱟᱸ ᱫᱚ ᱱᱚᱰᱮ ᱟᱱᱰᱟᱨᱞᱟᱭᱤᱱ ᱠᱚ ᱢᱮᱱᱟᱜ ᱟᱠᱟᱫᱟ ᱮᱵᱚᱝ ᱚᱸᱰᱮ ᱡᱟᱦᱟᱸ ᱠᱚᱵᱚᱱ ᱧᱮᱞ ᱠᱮᱫᱟ᱾ ᱢᱟ ᱮᱱᱠᱷᱟᱱ ᱱᱤᱛᱚᱜ ᱱᱚᱣᱟ ᱫᱚ ᱢᱩᱪᱟᱹᱫ ᱦᱟᱛᱟᱲ ᱫᱟ, ᱟᱨᱚ ᱛᱟᱭᱚᱢ ᱫᱟᱨᱟᱢ ᱡᱟᱦᱟᱸ ᱫᱚ ᱞᱟᱭᱤᱵᱷ ᱠᱞᱟᱥ ᱛᱟᱞᱟ ᱛᱮᱜᱮ ᱵᱟᱹᱠᱤᱴᱟ ᱫᱚ ᱦᱩᱭᱩᱜᱼᱟ, ᱦᱮᱸ ᱥᱮ᱾